ᱨᱤᱱ ᱨᱟᱹᱯᱩᱫ, ᱦᱚᱴᱚᱜ ᱨᱮᱱᱟᱜ ᱡᱟᱝ ᱨᱟᱹᱯᱩᱫ, ᱯᱩᱨᱟᱹ ᱞᱤᱢᱵᱩ ᱫᱚ ᱨᱟᱹᱯᱩᱫ ᱢᱮᱱᱟᱜ ᱛᱟᱭᱟ᱾ ᱠᱚᱨᱚ, ᱵᱩᱡᱷᱟᱹᱣ ᱪᱮᱫ? ᱡᱚᱢ ᱞᱮᱜᱼᱟᱢ? ᱟᱵᱚᱣᱟᱜ ᱯᱩᱪᱠᱤ, ᱯᱩᱪᱠᱤ, ᱯᱩᱪᱠᱤ ᱯᱩᱨᱟᱹ ᱤᱭᱟᱹ ᱠᱚᱣᱟ ᱥᱮ? ᱴᱷᱟᱱᱰᱟ᱾ ᱵᱟᱨᱭᱟ ᱠᱟᱴᱟ? ᱚᱱᱠᱟ ᱠᱟᱛᱮ᱾ ᱴᱷᱟᱱᱰᱟ ᱠᱟᱹᱪᱩ᱾ ᱴᱷᱟᱱᱰᱟ? ᱚᱠᱚᱭ ᱟᱹᱜᱩ ᱠᱮᱜᱼᱟ? আমার বাবা ᱰᱨᱤᱝᱠᱥ এনেছিল, ᱰᱨᱤᱝᱠᱥ᱾ ᱚᱱᱟ ᱠᱷᱟᱹᱛᱤᱨ ᱜᱮ ᱢᱚᱪᱟ ᱟᱨᱟᱜ ᱜᱮ ᱧᱮᱞᱚᱜ ᱠᱟᱱ ᱛᱟᱢᱟ᱾ ᱞᱟᱲᱟ ᱛᱟᱞᱟᱝ ᱚᱱᱟ ᱛᱟᱞᱟᱝ খবরদার কোনো তো। উঠে খেলবো। কি হচ্ছে রে? এটা নেট দিয়ে চলবে? জানি না, নেট বোধহয় অন ᱜᱮᱭᱟ᱾ ᱱᱮᱴ ᱚᱱ ᱜᱮᱭᱟ ᱥᱮ? ᱚᱯᱷ ᱜᱮᱭᱟ᱾ এটা? ᱦᱮᱸ᱾ কি শপ এটা? এটা। ᱫᱮᱥᱤ ᱵᱟᱱᱫᱟ, ᱮᱭ ᱛᱚ, ᱱᱚᱣᱟ ᱛᱚᱨᱟ ᱞᱟᱭᱤᱵᱷ ᱛᱮᱦᱮᱧᱤᱧ ᱦᱮᱡ ᱮᱱᱟ ᱱᱟᱜ᱾ ᱦᱚᱞᱟ ᱢᱟ ᱵᱟᱹᱧ ᱦᱮᱡ ᱫᱟᱲᱮᱭᱟᱫᱟ᱾ ᱟᱨ ᱪᱮᱫ ᱦᱚᱸ ᱜᱮ ᱵᱟᱝ, ᱱᱚᱣᱟ ᱛᱚᱨᱟ᱾ ᱟᱯᱮ ᱠᱚ ᱪᱮᱫ ᱠᱚᱯᱮ ᱪᱤᱠᱟᱹᱭᱮᱫᱼᱟ? ᱟᱨ ᱪᱮᱫ ᱞᱮᱠᱟ ᱢᱮᱱᱟᱜ ᱯᱮᱭᱟ? ᱤᱭᱟᱹ ᱥᱚᱨᱮᱱ ᱠᱚ ᱜᱚᱡ ᱠᱟᱫᱮᱭᱟ ᱵᱚᱨᱫᱷᱚᱢᱟᱱ ᱨᱮ, ᱥᱟᱱᱛᱟᱲ ᱠᱚ᱾ ᱩᱱᱤ ᱦᱚᱸ ᱨᱮᱯ, ᱜᱚᱞᱟ ᱠᱮᱴᱮᱡ ᱫᱤᱭᱮ ᱨᱮᱯ ᱠᱚᱨᱮ᱾ ᱢᱟᱱᱮ, ᱠᱩᱲᱤ ᱜᱤᱫᱽᱨᱟᱹ ᱡᱚᱱᱚᱢ ᱨᱮ ᱟᱹᱰᱤ ᱦᱟᱨᱠᱮᱛ᱾ কথা শুনে হাসি পায় আমার। ᱫᱮ᱾ ᱵᱚᱱᱫᱚ ᱢᱮ᱾ কি? ᱵᱟᱹᱪᱩᱜ ᱟᱱ ᱛᱟᱭ, ᱵᱚᱱᱫᱚᱭ ᱢᱮ᱾ ᱴᱚᱨᱪ ᱠᱚᱭ? টর্চ ওখানে রেখেছি। ᱵᱚᱱᱫᱚ ᱠᱚᱨ᱾ দেখি। ᱵᱷᱟᱹᱜᱤ ᱟᱢ ᱢᱟᱢ ᱵᱟᱲᱟᱭ᱾ কি? ᱵᱟᱭ ᱵᱟᱭ ᱛᱮ᱾ এই গেছে, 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 গেছে। ভাল লাগে না। আয়ো, নিলে বলো। ᱟᱨᱮ ᱟᱢ ᱞᱟᱭᱤᱴ ᱫᱮ᱾ ᱪᱟᱨᱡᱽ ᱢᱮ, ᱪᱟᱨᱡᱽ ᱢᱮ᱾ ᱤᱧ ᱫᱚ ᱵᱟᱹᱧ ᱪᱟᱨᱡᱽ ᱫᱟᱲᱮᱭᱟᱜᱼᱟ, ᱟᱢ ᱜᱮ ᱪᱟᱨᱡᱽ ᱢᱮ᱾ ᱮᱱᱟᱝ ᱠᱷᱚᱱᱮᱢ ᱧᱮᱞ ᱠᱮᱜᱼᱟ᱾ ᱦᱮᱸ, ᱴᱟᱠᱞᱩ ᱠᱩᱢᱟᱨ ᱨᱚᱲ ᱜᱮ᱾ ᱟᱢᱟᱜ ᱯᱷᱳᱱ ᱫᱚ ᱠᱚᱭ? ᱤᱧᱟᱹᱜ ᱯᱷᱳᱱ ᱫᱚ? ᱳ ᱢᱟ ᱜᱳ᱾ हमें नहीं पता। ये रहा, ये रहा। कहाँ है? हाँ, हाँ। Thank you. क्या हो गया यार? ᱞᱟᱹᱭ ᱛᱟᱵᱚ ᱯᱮ᱾ ᱟᱪᱪᱷᱟ, ᱟᱪᱪᱷᱟ᱾ ᱢᱤᱭᱟ, ᱟᱪᱪᱷᱟ, ᱡᱚᱦᱟᱨ ᱜᱮ ᱢᱤᱭᱟ᱾ ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫᱼᱟ ᱱᱟᱜ, ᱟᱨ ᱟᱹᱵᱤᱱ ᱫᱚ ᱡᱷᱟᱲᱠᱷᱚᱸᱰ ᱠᱷᱚᱱ ᱵᱤᱱ ᱞᱟᱹᱭᱮᱫᱼᱟ ᱢᱤᱭᱟ᱾ ᱪᱮᱫ ᱠᱚᱵᱤᱱ ᱪᱤᱠᱟᱹᱭ ᱜᱮᱭᱟ? Welcome to KDM Music World. Bluetooth device is ready to connect. ᱵᱟᱝᱜᱮ, ᱫᱮᱥᱤ ᱵᱟᱱᱫᱟ ᱵᱟᱝ ᱡᱚᱢ ᱦᱩᱭ ᱠᱟᱱᱟ ᱱᱤᱛ ᱦᱚᱸ᱾ ᱡᱷᱟᱲᱠᱷᱚᱸᱰ, ᱟᱪᱪᱷᱟ, ᱴᱟᱠᱞᱩ ᱠᱩᱢᱟᱨ, ᱟᱪᱪᱷᱟ᱾ ᱪᱮᱫ ᱠᱚᱵᱤᱱ ᱪᱤᱠᱟᱹᱭ ᱜᱮᱭᱟ ᱟᱹᱵᱤᱱ ᱦᱚᱸ? ᱱᱤᱞᱟᱢ ᱦᱮᱢᱵᱨᱚᱢ, ᱡᱚᱦᱟᱨ ᱜᱮ, ᱱᱤᱞᱟᱢ᱾ ᱰᱩᱢᱠᱟ, ᱪᱮᱫ ᱠᱚᱵᱤᱱ ᱪᱤᱠᱟᱹᱭ ᱜᱮᱭᱟ, ᱱᱤᱞᱟᱢ ᱦᱮᱢᱵᱨᱚᱢ? ᱫᱩᱥᱴᱩ, ᱦᱟᱱᱟ ᱥᱴᱮᱱᱰ ᱴᱟᱜ ᱫᱮ, ᱦᱟᱱᱟ ᱱᱚᱰᱮ ᱢᱮᱱᱟᱜᱼᱟ᱾ ᱥᱟᱭᱤᱰ ᱛᱤᱨᱮ, ᱚᱸᱰᱮ ᱧᱮᱞ ᱢᱮ᱾ ᱦᱮᱸ, ᱥᱟᱵ ᱢᱮ᱾ ᱦᱮᱸ, ᱦᱮᱸ, ᱫᱮ᱾ ᱦᱮᱢᱵᱨᱚᱢ ᱥᱴᱟᱨ, ᱡᱚᱦᱟᱨ ᱜᱮ᱾ ᱳᱭ ᱜᱟᱲ ᱵᱟᱝ ᱵᱚᱞᱚ᱾ ᱪᱮᱫ? ᱪᱮᱫ ᱮᱢ ᱞᱟᱹᱭ ᱠᱮᱜᱼᱟ? ᱜᱟᱲ᱾ ᱪᱮᱫ ᱜᱟᱲ? ᱜᱟᱲ ᱵᱟᱱᱟᱢ ᱵᱚᱞᱚ᱾ ᱪᱮᱫ ᱜᱟᱲ? ᱜᱟᱲᱤ᱾ ᱜᱟᱨ ᱱᱟ ᱠᱟᱨ᱾ ᱦᱮᱸ? ᱤᱰᱤᱭᱚᱴ᱾ ᱵᱚᱞᱚ ᱱᱟ, ᱵᱚᱞᱚ᱾ CAR᱾ C, C, A. কে আমি এখানে। CAR। কার, এই যে তো। ᱵᱟᱹᱵᱩ᱾ ᱟᱪᱪᱷᱟ, ᱟᱨ ᱛᱤᱱᱟᱹᱜ ᱟᱯᱮ ᱵᱚᱭᱦᱟ, ᱱᱤᱞᱚᱢ ᱦᱮᱢᱵᱨᱚᱢ? ᱵᱚᱱᱫᱚᱭ ᱢᱮ᱾ ᱵᱚᱱᱫᱚ ᱦᱚᱪᱚ᱾ ᱵᱮᱴᱟᱨᱤ ᱵᱟᱹᱪᱩᱜ ᱟᱱ ᱛᱟᱭ, ᱵᱚᱱᱫᱚᱭ ᱢᱮ᱾ ᱫᱮ, ᱫᱮ᱾ ᱵᱚᱱᱫᱚᱭ ᱢᱮ᱾ ᱮᱱᱟᱝ ᱠᱷᱚᱱᱤᱧ ᱞᱟᱹᱭ ᱠᱟᱜᱼᱟ, ᱮᱱᱟᱝ ᱠᱷᱚᱱ ᱫᱚ ᱵᱟᱝ ᱤᱭᱟᱹ ᱢᱮᱭᱟ, ᱱᱤᱛᱚᱜ ᱫᱚ ᱧᱮᱞᱮᱫ ᱟᱢ ᱡᱮ ᱟᱯ ᱰᱟᱣᱩᱱᱚᱜ ᱠᱟᱱᱟ᱾ ᱱᱤᱛᱚᱜ ᱠᱟᱹᱴᱤᱡ ᱨᱮ᱾ ᱪᱮᱫ? ᱚᱱᱟ ᱤᱧ ᱢᱟ ᱟᱢ ᱴᱷᱮᱱᱤᱧ ᱡᱤᱢᱢᱟᱹᱧ ᱫᱚᱦᱚ ᱞᱮᱫ᱾ ᱦᱮᱸ? নেট অফ করে দাও, নেট অফ করে দিচ্ছি, নেট বন্ধ আছে। না, নেট অফ করে দিচ্ছি, নেট চালানো আছে। দাও, বন্ধ করছি। মনে কিচ্ছু পড়ে না। দাও, আমি সত্যি করে বন্ধ করে দেবো, এক্ষুনি দিয়ে দেবো, 1 মিনিট। ᱟᱢ ᱫᱚ ᱪᱮᱫ ᱵᱟᱢ ᱵᱚᱱᱫᱚ ᱟᱠᱟᱫ ᱛᱮ? ᱛᱷᱟᱠ, ᱛᱟᱦᱮᱱ᱾ ᱫᱤᱠᱩ ᱠᱚᱫᱚ ᱠᱤᱱ ᱵᱟᱹᱧ ᱧᱮᱞ᱾ ᱟᱪᱪᱷᱟ, ᱠᱤᱱ ᱥᱟᱹᱜᱩᱱ ᱫᱟᱨᱟᱢ᱾ ᱦᱮᱢᱚᱱᱛᱚ ᱥᱚᱨᱮᱱ, ᱡᱚᱦᱟᱨ ᱜᱮ᱾ ᱦᱮᱢᱚᱱᱛᱚ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱦᱮᱢᱚᱱᱛᱚ, ᱟᱢ ᱫᱚ ᱚᱠᱟ ᱠᱷᱚᱱᱮᱢ ᱞᱟᱹᱭᱮᱜᱼᱟ? ᱪᱮᱫ? ᱪᱮᱫ ᱟᱹᱜᱩ ᱟᱠᱟᱫᱼᱟᱭ? ᱞᱚᱜᱚᱱ ᱞᱚᱜᱚᱱᱮᱢ ᱞᱟᱹᱭᱟ᱾ ᱵᱟᱵᱞᱩ ᱮᱢ, ᱚᱠᱟ ᱠᱷᱚᱱ ᱵᱤᱱ ᱞᱟᱹᱭᱮᱜᱼᱟ ᱟᱹᱵᱤᱱ ᱫᱚ? ᱟᱪᱪᱷᱟ, ᱪᱚᱞᱚ, ᱦᱮᱢᱚᱱᱛᱚ ᱥᱚᱨᱮᱱ, ᱢᱚᱭᱩᱨᱵᱷᱚᱸᱡᱽ ᱠᱷᱚᱱ ᱵᱤᱱ ᱞᱟᱹᱭᱮᱜᱼᱟ, ᱟᱹᱰᱤ ᱟᱹᱰᱤ ᱥᱟᱨᱦᱟᱣ᱾ ᱟᱨ ᱪᱮᱫ ᱠᱚᱵᱤᱱ ᱪᱤᱠᱟᱹᱭ ᱜᱮᱭᱟ, ᱦᱮᱢᱚᱱᱛᱚ ᱥᱚᱨᱮᱱ? Thank you, Bablu. Bablu, ᱚᱠᱟ ᱠᱷᱚᱱᱮᱢ ᱞᱟᱹᱭᱮᱜᱼᱟ? ᱵᱟᱵᱩᱞᱟᱞ᱾ ᱥᱚᱛᱛᱚ ᱳᱨᱟᱣ, ᱡᱚᱦᱟᱨ ᱜᱮ ᱥᱚᱛᱛᱚ ᱳᱨᱟᱣ, ᱚᱠᱟ ᱠᱷᱚᱱᱮᱢ ᱞᱟᱹᱭᱮᱜᱼᱟ? ᱡᱚᱢ ᱠᱚᱫᱚ ᱵᱟᱝ ᱦᱩᱭ ᱠᱟᱱᱟ ᱱᱤᱛ ᱦᱚᱸ᱾ ᱟᱪᱪᱷᱟ, ᱪᱚᱞᱚ᱾ ᱟᱨ ᱚᱱᱛᱮ ᱫᱟᱜ ᱡᱟᱹᱯᱩᱫ ᱠᱚᱫᱚ ᱦᱩᱭᱩᱜ ᱠᱟᱱᱟ ᱥᱮ ᱵᱟᱝ ᱜᱮ, ᱦᱮᱢᱚᱱᱛᱚ ᱥᱚᱨᱮᱱ? ᱟᱹᱵᱤᱱ ᱚᱱᱛᱮ? ᱟᱵᱚ ᱩᱲᱤᱥᱥᱟ ᱫᱤᱥᱚᱢ ᱥᱮᱱ ᱟᱨᱠᱤ᱾ ᱯᱟᱹᱠᱩᱲ ᱫᱤᱥᱚᱢ ᱵᱟ? ᱪᱚᱞᱚ, ᱪᱮᱫ ᱠᱚᱵᱤᱱ ᱪᱤᱠᱟᱹᱭ ᱜᱮᱭᱟ, ᱵᱟᱵᱩᱞᱟᱞ? ᱥᱚᱝᱠᱚᱨ ᱚᱯᱷᱤᱥᱤᱭᱟᱞ, ᱡᱚᱦᱟᱨ ᱜᱮ᱾ ᱦᱮᱸ, ᱱᱤᱛᱚᱜ ᱢᱟ ᱠᱚᱢ ᱥᱚᱢ ᱜᱮ ᱦᱩᱭᱩᱜ ᱜᱮᱭᱟ ᱱᱟᱜ, ᱡᱟᱦᱟᱸ ᱟᱨᱠᱤ᱾ ᱵᱷᱤᱢᱟ ᱫᱟ, ᱡᱚᱦᱟᱨ ᱜᱮ ᱫᱟᱫᱟ᱾ ᱫᱟᱫᱟ, ᱦᱚᱞᱟᱱᱟᱜ ᱫᱤᱱ ᱪᱮᱫ ᱞᱮᱠᱟ ᱪᱟᱞᱟᱣᱮᱱᱟ? ᱢᱟᱱᱮ ᱥᱚᱛᱛᱚ ᱳᱨᱟᱣ, ᱢᱟᱞᱫᱟ ᱠᱷᱚᱱᱮᱢ, ᱢᱟᱱᱮ ᱟᱢᱟᱜ ᱚᱲᱟᱜ ᱢᱟᱞᱫᱟ, ᱟᱨ ᱱᱚᱰᱮ ᱡᱟᱦᱟᱸ ᱵᱚᱨᱫᱷᱚᱢᱟᱱ ᱨᱮ ᱢᱮᱱᱟᱜ ᱢᱮᱭᱟ, ᱱᱚᱰᱮ ᱫᱚ ᱛᱤᱱᱟᱹᱜ ᱫᱤᱱ ᱫᱷᱚᱨᱮ ᱢᱮᱱᱟᱜ ᱢᱮᱭᱟ? ᱦᱮᱢᱚᱱᱛᱚ ᱥᱚᱨᱮᱱ, ᱫᱮᱨᱤ ᱜᱮᱭᱟ ᱫᱟᱠᱟ ᱡᱚᱢ ᱠᱚᱫᱚ, 9:30᱾ ᱟᱨ ᱤᱧᱟᱹᱜ ᱢᱟ ᱞᱮᱴ ᱜᱮ ᱦᱩᱭᱩᱜ ᱜᱮᱭᱟ ᱫᱟᱠᱟ ᱡᱚᱢ ᱠᱚ᱾ ᱵᱟᱹᱵᱩᱞᱟᱞ, ᱱᱚᱣᱟ ᱠᱟᱛᱷᱟ ᱜᱮ ᱯᱩᱭᱞᱩ ᱨᱮ ᱠᱩᱞᱤ ᱨᱮᱱᱟᱜ ᱠᱟᱛᱷᱟ ᱛᱟᱦᱮᱸ ᱞᱮᱱ ᱛᱟᱵᱤᱱᱟ ᱡᱮ ᱤᱧ ᱫᱚ ᱚᱠᱟ ᱫᱤᱥᱚᱢ ᱠᱷᱚᱱᱤᱧ ᱞᱟᱹᱭᱮᱜᱼᱟ ᱢᱮᱱᱛᱮ᱾ ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ, ᱦᱮᱸ ᱥᱮ᱾ ᱥᱚᱝᱠᱚᱨ ᱚᱯᱷᱤᱥᱤᱭᱟᱞ, ᱪᱮᱫ ᱦᱚᱸ ᱜᱮ ᱵᱟᱝ, ᱟᱞᱮ ᱱᱤᱛᱚᱜ ᱱᱚᱛᱮ ᱢᱟ ᱠᱟᱨᱮᱱᱴ ᱠᱷᱟᱹᱞᱤ ᱟᱯ ᱰᱟᱣᱩᱱᱚᱜ ᱠᱟᱱᱟ, ᱪᱟᱞᱟᱜ ᱠᱟᱱᱟ, ᱦᱤᱡᱩᱜ ᱠᱟᱱᱟ, ᱛᱮᱦᱮᱧ ᱢᱟ ᱰᱤᱥᱴᱟᱵ ᱮᱜᱼᱟᱭ, ᱟᱨ ᱚᱱᱟ ᱠᱷᱟᱹᱛᱤᱨ ᱴᱷᱤᱠ ᱢᱚᱛᱚ ᱪᱮᱫ ᱦᱚᱸ ᱠᱟᱹᱢᱤ ᱵᱟᱝ ᱜᱟᱱᱚᱜ ᱠᱟᱱᱟ ᱛᱮᱦᱮᱧ ᱫᱚ᱾ ᱞᱟᱠᱷᱤᱨᱟᱢ, ᱞᱟᱠᱷᱤᱞᱟᱞ ᱴᱩᱰᱩ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ ᱟᱹᱵᱤᱱ ᱫᱚ? ᱥᱮᱢ ᱠᱩᱢᱟᱨ ᱦᱮᱢᱵᱨᱚᱢ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ, ᱟᱨ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱦᱚᱞᱟᱱᱟᱜ ᱫᱤᱱᱴᱟᱜ ᱟᱹᱰᱤ ᱱᱟᱯᱟᱭ ᱜᱮ ᱪᱟᱞᱟᱣ ᱠᱟᱱᱟ ᱫᱟᱫᱟ ᱛᱟᱦᱚᱞᱮ᱾ ST ᱨᱤᱰᱚᱨ, ᱡᱚᱦᱟᱨ ᱜᱮ᱾ ᱦᱳᱭ᱾ ᱟᱨ ᱟᱹᱵᱤᱱ ᱫᱚ ᱪᱮᱫ ᱠᱚᱵᱤᱱ ᱪᱤᱠᱟᱹᱭᱮᱜᱼᱟ, ᱥᱚᱝᱠᱚᱨ ᱚᱯᱷᱤᱥᱤᱭᱟᱞ? ᱡᱷᱟᱲᱠᱷᱚᱸᱰ ᱠᱷᱚᱱ ᱵᱤᱱ ᱞᱟᱹᱭᱮᱜᱼᱟ, ᱟᱹᱰᱤ ᱱᱟᱯᱟᱭ᱾ ᱞᱟᱠᱷᱤᱞᱟᱞ ᱴᱩᱰᱩ, ᱪᱮᱫ ᱠᱚᱵᱤᱱ ᱪᱤᱠᱟᱹᱭ ᱜᱮᱭᱟ? ᱵᱟᱝᱜᱮ ᱵᱟᱹᱵᱩᱞᱟᱞ᱾ ᱥᱚᱝᱠᱚᱨ ᱚᱯᱷᱤᱥᱤᱭᱟᱞ, ᱟᱞᱚᱵᱤᱱ ᱞᱟᱹᱭᱟ, ᱱᱚᱛᱮ ᱫᱚ ᱫᱟᱜ ᱡᱟᱹᱯᱩᱫᱮᱜ ᱜᱮᱭᱟᱭ, ᱢᱤᱫ ᱵᱮᱲᱟ ᱨᱮᱦᱚᱸ ᱫᱟᱜᱮᱜ ᱜᱮᱭᱟᱭ, ᱢᱤᱫ ᱵᱮᱲᱟ ᱨᱮᱦᱚᱸ᱾ ᱦᱳᱭ, ᱦᱮᱢᱚᱱᱛᱚ ᱥᱚᱨᱮᱱ, ᱦᱳᱭ᱾ ᱟᱨ ᱟᱹᱰᱤ ᱵᱟᱹᱲᱤᱡ ᱡᱟᱦᱟᱸ ᱠᱟᱛᱷᱟ ᱵᱤᱱ ᱞᱟᱹᱭᱮᱜᱼᱟ, ᱦᱳᱭ, ᱦᱩᱭᱩᱜ ᱠᱟᱱ ᱜᱮᱭᱟ, ᱦᱮᱢᱚᱱᱛᱚ ᱥᱚᱨᱮᱱ᱾ ᱚᱱᱟ ᱫᱚ ᱦᱩᱭᱩᱜ ᱠᱟᱱᱟ ᱱᱟᱜ ᱡᱟᱦᱟᱸ ᱫᱚᱢᱫᱚᱢ, ᱚᱱᱟ ᱥᱩᱨ ᱨᱮᱜᱮ ᱯᱷᱮᱢᱟᱥ ᱦᱚᱥᱯᱤᱴᱟᱞ ᱠᱟᱱᱟ ᱚᱱᱟ ᱫᱚ, ᱚᱸᱰᱮᱱᱟᱜ ᱥᱚᱵ ᱛᱷᱮᱠᱮ ᱯᱷᱮᱢᱟᱥ ᱦᱚᱥᱯᱤᱴᱟᱞ ᱠᱟᱱᱟ, ᱡᱮᱴᱟ ᱦᱩᱭᱩᱜ ᱠᱟᱱᱟ ᱟᱨᱡᱤ ᱠᱚᱨ᱾ ᱟᱨ ᱚᱱᱟ ᱦᱚᱥᱯᱤᱴᱟᱞ ᱨᱮᱜᱮ ᱧᱮᱞ ᱦᱚᱸᱧ ᱧᱮᱞ ᱟᱹᱜᱩ ᱟᱠᱟᱫᱼᱟ, ᱡᱮᱦᱮᱛᱩ ᱚᱱᱟᱨᱮ ᱟᱞᱮᱭᱤᱡ ᱯᱮᱥᱮᱱᱴ ᱦᱚᱸ ᱵᱷᱚᱨᱛᱤ ᱮᱰᱢᱤᱥᱚᱱ ᱛᱟᱦᱮᱸ ᱞᱮᱱᱟᱭ ᱩᱱ ᱡᱚᱠᱷᱚᱡ ᱜᱮ ᱧᱮᱞ᱾ ᱦᱟᱞᱮ ᱡᱩᱱ ᱨᱮᱜᱮ, ᱦᱳᱭ, ᱡᱩᱱ ᱨᱮᱜᱮ ᱵᱳᱫᱷᱚᱭ ᱢᱟᱱᱮ ᱦᱤᱡᱩᱜ ᱥᱮᱱᱚᱜ ᱦᱩᱭᱩᱜ ᱠᱟᱱ ᱛᱟᱦᱮᱸᱫ, ᱩᱱ ᱡᱚᱠᱷᱚᱡ ᱤᱧ ᱧᱮᱞ ᱟᱠᱟᱫᱼᱟ ᱚᱱᱟ ᱦᱚᱥᱯᱤᱴᱟᱞ ᱟᱨᱠᱤ᱾ ᱛᱚ ᱚᱱᱟ ᱨᱮᱜᱮ, ᱚᱱᱟᱜᱮ ᱱᱤᱛᱚᱜ ᱚᱱᱟ ᱠᱷᱚᱵᱚᱨ ᱜᱮ ᱡᱟᱹᱥᱛᱤ ᱟᱸᱡᱚᱢᱚᱜ ᱠᱟᱱᱟ᱾ ᱯᱨᱟᱱ ᱠᱨᱤᱥᱱᱟ, ᱟᱹᱞᱤᱧ ᱫᱚ ᱱᱟᱯᱟᱭ ᱨᱮᱜᱮ ᱢᱮᱱᱟᱜ ᱞᱤᱧᱟ᱾ ᱟᱹᱵᱤᱱ ᱪᱮᱫ ᱞᱮᱠᱟ ᱢᱮᱱᱟᱜ ᱵᱤᱱᱟ? ᱞᱚᱠᱠᱷᱤᱨᱟᱢ ᱴᱩᱰᱩ, ᱡᱚᱦᱟᱨ ᱜᱮ᱾ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱟᱪᱪᱷᱟ᱾ ᱟᱪᱪᱷᱟ, ᱟᱯᱮ ᱥᱮᱫ ᱫᱚ ᱵᱟᱝ ᱜᱮ? ᱟᱞᱮ ᱥᱮᱫ ᱫᱚ ᱫᱟᱜ ᱡᱟᱹᱯᱩᱫ ᱠᱚ ᱦᱩᱭᱩᱜ ᱠᱟᱱ ᱜᱮᱭᱟ᱾ ᱛᱤᱱᱟᱹᱜ ᱥᱟᱺᱜᱤᱧ ᱵᱚᱞᱛᱮ ᱵᱮᱥ ᱵᱷᱟᱹᱜᱤ ᱜᱮ ᱥᱟᱺᱜᱤᱧ ᱜᱮᱭᱟ᱾ ᱴᱨᱮᱱ ᱛᱮ ᱟᱞᱮ ᱫᱚᱞᱮ ᱪᱟᱞᱟᱜ ᱜᱮᱭᱟ᱾ ᱢᱚᱴᱟᱢᱩᱴᱤ ᱱᱚᱣᱟ ᱦᱩᱭᱩᱜ ᱠᱟᱱᱟ, ᱟᱫᱚ ᱴᱨᱮᱱ ᱛᱮ ᱡᱩᱫᱤᱢ ᱪᱟᱞᱟᱜᱼᱟ, ᱢᱚᱴᱟᱢᱩᱴᱤ 1 ᱜᱷᱚᱱᱴᱟ ᱫᱚ ᱴᱟᱭᱤᱢ ᱦᱟᱛᱟᱣ ᱜᱮᱭᱟᱭ᱾ ᱫᱚᱢ ᱫᱚᱢ, ᱱᱚᱣᱟ ᱱᱚᱰᱮ ᱠᱷᱚᱱ ᱜᱤᱧ ᱪᱟᱞᱟᱣ ᱠᱟᱱᱟ ᱱᱟᱜ᱾ ᱚᱱᱟ ᱫᱚ, ᱱᱤᱭᱟᱹ ᱡᱤᱱᱤᱥ ᱱᱤᱛᱚᱜ ᱚᱱᱟ ᱠᱮᱥ ᱜᱮ ᱡᱟᱹᱥᱛᱤ ᱱᱤᱛᱚᱜ ᱦᱚᱭᱪᱚᱭ ᱡᱟᱹᱥᱛᱤ ᱦᱩᱭᱩᱜ ᱠᱟᱱᱟ᱾ ᱟᱪᱪᱷᱟ, ᱵᱟᱵᱩᱞᱟᱞ, ᱵᱟᱵᱩᱞᱟᱞ᱾ ᱟᱪᱪᱷᱟ, ᱪᱚᱞᱚ, ᱡᱟᱛᱨᱟ ᱨᱮᱱᱟᱜ ᱵᱟᱝ, ᱱᱟᱯᱟᱭ ᱠᱟᱛᱷᱟ ᱠᱟᱱᱟ ᱚᱱᱟ ᱦᱚᱸ᱾ ᱛᱟᱦᱞᱮ ᱚᱱᱟ ᱨᱮᱦᱚᱸ ᱛᱚ ᱤᱱᱠᱟᱢ ᱠᱟᱱ ᱜᱮᱭᱟ ᱵᱟᱝ? ᱥᱚᱧᱡᱚᱭ, ᱤᱧ ᱫᱚ ᱱᱟᱯᱟᱭ ᱨᱮᱜᱮ ᱢᱤᱱᱟᱹᱧᱟ᱾ ᱟᱯᱮ ᱠᱚ ᱪᱮᱫ ᱞᱮᱠᱟ ᱢᱮᱱᱟᱜ ᱯᱮᱭᱟ? ᱢᱟᱞᱟᱭ ᱢᱟᱱᱰᱤ, ᱡᱚᱦᱟᱨ ᱜᱮ᱾ ᱦᱮᱸ, ᱢᱟᱞᱟᱭ, ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱰᱩᱢᱠᱟᱹ ᱠᱷᱚᱡ᱾ ᱞᱟᱠᱷᱤᱞᱟᱞ ᱴᱩᱰᱩ, ᱟᱪᱪᱷᱟ᱾ ᱦᱮᱸ, ᱥᱚᱝᱠᱚᱨ ᱚᱯᱷᱤᱥᱤᱭᱟᱞ, ᱪᱮᱫᱟᱜ ᱵᱟᱝ ᱜᱮ? ᱵᱟᱝᱜᱮ, ᱨᱚᱯᱚᱲ, ᱢᱟᱱᱮ, ᱦᱩᱲᱩ ᱠᱚᱫᱚ ᱱᱤᱛ ᱦᱚᱸ, ᱢᱟᱱᱮ, ᱨᱚᱦᱚᱭ ᱦᱩᱭᱩᱜ ᱠᱟᱱ ᱜᱮᱭᱟ᱾ ᱜᱚᱱᱮᱥ ᱢᱟᱱᱰᱤ, ᱡᱚᱦᱟᱨ ᱜᱮ᱾ ᱜᱚᱱᱮᱥ ᱢᱟᱱᱰᱤ, ᱚᱠᱟ ᱠᱷᱚᱱ ᱵᱤᱱ ᱞᱟᱹᱭᱮᱜᱼᱟ? ᱥᱤᱵᱨᱟᱢ ᱥᱚᱨᱮᱱ, ᱡᱚᱦᱟᱨ ᱜᱮ᱾ ᱦᱮᱢᱚᱱᱛᱚ ᱥᱚᱨᱮᱱ, ᱟᱹᱰᱤ ᱟᱹᱰᱤ ᱥᱟᱨᱦᱟᱣ᱾ ᱡᱟᱭᱦᱳᱠ, ᱪᱚᱞᱚ, ᱦᱮᱸ ᱢᱟ᱾ क्या लाया पापा? কলা এনেছে, রুটি এনেছে, সিদ্ধ ডিম এনেছে। तो अंडे दो। अंडे खाने। ᱥᱤᱵᱨᱟᱢ ᱥᱚᱨᱮᱱ, ᱡᱚᱦᱟᱨ ᱜᱮ᱾ ᱟᱪᱪᱷᱟ, ᱟᱹᱰᱤ ᱟᱹᱰᱤ ᱥᱟᱨᱦᱟᱣ ᱦᱮᱢᱚᱱᱛᱚ ᱥᱚᱨᱮᱱ᱾ ᱵᱟᱫ ᱵᱟᱹᱠᱤ ᱡᱟᱦᱟᱸ ᱵᱷᱤᱰᱤᱭᱳ ᱨᱮ ᱮᱢ ᱠᱟᱹᱧ ᱥᱮ, ᱚᱸᱰᱮ ᱪᱟᱞᱟᱣ ᱠᱟᱛᱮ ᱠᱟᱹᱴᱤᱡ, ᱢᱟᱱᱮ, ᱠᱚᱢᱮᱱᱴ ᱵᱤᱱ, ᱱᱚᱝᱠᱟ ᱛᱮ ᱥᱮ ᱯᱟᱸᱡᱟ ᱚᱥᱩᱵᱤᱫᱷᱟ ᱜᱤᱧ ᱵᱩᱡᱷᱟᱹᱣ ᱜᱮᱭᱟ᱾ ᱞᱟᱞ ᱥᱚᱨᱮᱱ, ᱡᱚᱦᱟᱨ ᱜᱮ᱾ ᱞᱚᱠᱥᱢᱚᱱ, ᱤᱧ ᱫᱚ ᱱᱟᱯᱟᱭ ᱜᱤᱭᱟᱹᱧ᱾ ᱟᱪᱪᱷᱟ, ᱢᱚᱭᱩᱨᱵᱷᱚᱸᱡᱽ ᱠᱷᱚᱱ ᱵᱤᱱ ᱞᱟᱹᱭᱮᱜᱼᱟ? ᱦᱚᱸ᱾ ᱟᱪᱪᱷᱟ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ ᱱᱟᱜ᱾ ᱵᱟᱵᱩᱞᱟᱞ ᱵᱮᱥᱨᱟ, ᱟᱪᱪᱷᱟ, ᱳᱠᱮ᱾ ᱜᱚᱱᱮᱥ ᱢᱟᱱᱰᱤ, ᱳᱭᱮᱥᱴ ᱵᱮᱝᱜᱚᱞ᱾ ᱡᱚᱝᱜᱚᱞ ᱢᱚᱦᱚᱞ ᱫᱚ, ᱚᱱᱟ ᱫᱚ ᱚᱠᱟ ᱡᱟᱭᱜᱟ? ᱞᱟᱹᱭ ᱵᱤᱱ ᱠᱟᱹᱴᱤᱡ᱾ ᱡᱚᱝᱜᱚᱞ ᱢᱚᱦᱚᱞ ᱢᱟ ᱡᱚᱝᱜᱚᱞ ᱢᱚᱦᱚᱞ, ᱡᱷᱟᱲᱜᱨᱟᱢ ᱥᱮ ᱢᱮᱫᱽᱱᱤᱯᱩᱨ ᱥᱮ ᱚᱠᱟ? ᱪᱮᱫ ᱮᱢ ᱡᱚᱢᱮᱜᱼᱟ? ᱦᱳᱭ, ᱞᱚᱠᱠᱷᱤᱨᱟᱢ ᱴᱩᱰᱩ᱾ ᱦᱳᱭ, ᱛᱮᱦᱮᱧ ᱫᱚ ᱠᱮᱱᱰᱮᱞ ᱞᱟᱭᱤᱴ ᱛᱮᱜᱮ᱾ ᱠᱟᱨᱮᱱᱴ ᱵᱟᱹᱪᱩᱜ ᱟᱹᱱᱤᱡ, ᱡᱚᱠᱷᱚᱱ ᱞᱟᱭᱤᱵᱷ ᱤᱧ ᱥᱴᱟᱨᱴ ᱟᱠᱟᱫᱼᱟ, ᱛᱚᱠᱷᱚᱱ ᱜᱮ ᱠᱟᱨᱮᱱᱴ ᱪᱟᱞᱟᱣᱮᱱᱟ᱾ ᱟᱫᱚ ᱪᱮᱫ ᱤᱧ ᱪᱤᱠᱟᱹᱭᱟ? বলতে পারছো না? আর ফোন নিল, তাহলে তখন চলে গেল। তাহলে কার দোষ? আর যদি ফোন না নিত না, তাহলে যেতই না। ᱛᱟᱦᱞᱮ ᱟᱢ ᱞᱟᱹᱭ ᱟᱠᱚᱢ ᱤᱧᱨᱮᱱ ᱯᱷᱨᱮᱱᱰᱥ᱾ ᱜᱚᱱᱮᱥ ᱢᱟᱱᱰᱤ, ᱵᱟᱸᱠᱩᱲᱟ ᱠᱷᱚᱱ ᱵᱤᱱ ᱞᱟᱹᱭᱮᱜᱼᱟ, ᱟᱹᱰᱤ ᱱᱟᱯᱟᱭ ᱠᱟᱛᱷᱟ᱾ গৌরবের নামে একটা দাদা আছে, জানো? ᱡᱮ ᱟᱨ, ᱡᱚᱦᱟᱨ ᱜᱮ᱾ ᱥᱚᱝᱠᱚᱨ ᱚᱯᱷᱤᱥᱤᱭᱟᱞ, ᱛᱮᱦᱮᱧ ᱫᱚ ᱪᱮᱫ, ᱮ ᱫᱩᱥᱴᱩ, ᱛᱮᱦᱮᱧ ᱫᱚ ᱪᱮᱫ ᱩᱛᱩ ᱟᱠᱟᱫ ᱵᱚᱱ? কিচ্ছু না, নুন দিয়ে খেতে হবে, তাই জন্য আমি সিদ্ধ ডিম রেখেছি আমার। ᱛᱮᱦᱮᱧ ᱫᱚ ᱵᱩᱞᱩᱝ ᱥᱟᱞᱟᱜ ᱫᱟᱠᱟ ᱡᱚᱢ ᱦᱩᱭᱩᱜᱼᱟ᱾ ᱵᱩᱞᱩᱝ ᱥᱟᱞᱟᱜ ᱫᱟᱠᱟ ᱡᱚᱢ ᱦᱩᱭᱩᱜᱼᱟ ᱛᱮᱦᱮᱧ ᱫᱚ, ᱥᱚᱝᱠᱚᱨ ᱚᱯᱷᱤᱥᱤᱭᱟᱞ᱾ ᱟᱨ ᱟᱹᱵᱤᱱ ᱫᱚ ᱪᱮᱫ ᱵᱤᱱ ᱩᱛᱩ ᱠᱮᱜᱼᱟ ᱛᱮᱦᱮᱧ ᱫᱚ? ᱨᱟᱡᱮᱥ ᱢᱩᱨᱢᱩ, ᱡᱚᱦᱟᱨ ᱜᱮ᱾ ST rider. ᱟᱪᱪᱷᱟ, ST rider, ᱟᱹᱰᱤ ᱱᱟᱯᱟᱭ ᱠᱟᱛᱷᱟ᱾ ᱥᱚᱱᱤ ᱢᱩᱨᱢᱩ, ᱦᱮᱸ, ᱥᱚᱱᱤ ᱢᱩᱨᱢᱩ, ᱟᱹᱰᱤ ᱫᱤᱱ ᱵᱟᱫᱮᱢ ᱦᱮᱡ ᱮᱱᱟ᱾ ᱦᱮᱸ᱾ ᱤᱧ ᱫᱚ ᱱᱟᱯᱟᱭ ᱨᱮᱜᱮ ᱢᱤᱱᱟᱹᱧᱟ᱾ ᱟᱯᱮ ᱠᱚ ᱪᱮᱫ ᱞᱮᱠᱟ ᱢᱮᱱᱟᱜ ᱯᱮᱭᱟ? JR, good evening. ᱦᱳᱭ, ᱵᱩᱞᱩᱝ ᱛᱮᱜᱮ ᱡᱚᱢ ᱦᱩᱭᱩᱜᱼᱟ ᱛᱮᱦᱮᱧ ᱫᱚ᱾ ᱟᱨ ᱱᱩᱭ ᱫᱚ, ᱟᱢ ᱫᱚ ᱪᱮᱫ ᱮᱢ ᱫᱚᱦᱚ ᱟᱠᱟᱫᱼᱟ? ᱥᱤদ্ধ ᱰᱤᱢ᱾ ᱵᱟᱝ ᱜᱮ, ᱥᱚᱝᱠᱚᱨ ᱚᱯᱷᱤᱥᱤᱭᱟᱞ, ᱞᱟᱹᱭ ᱠᱮᱜ ᱟᱹᱧ ᱛᱚ, ᱵᱟᱝ ᱡᱚᱢ ᱦᱩᱭ ᱠᱟᱱᱟ᱾ ᱩᱱᱟᱹᱜ ᱞᱚᱜᱚᱱ ᱫᱚ ᱚᱠᱚᱭ ᱡᱚᱢᱟᱭ? ᱟᱯᱮ ᱢᱟ ᱵᱟᱯᱮ ᱞᱟᱹᱭ ᱞᱮᱫ, ᱪᱮᱫ ᱯᱮ ᱩᱛᱩ ᱠᱮᱜᱼᱟ? ᱥᱚᱝᱠᱚᱨ ᱚᱯᱷᱤᱥᱤᱭᱟᱞ, ᱞᱟᱞ ᱥᱚᱨᱮᱱ᱾ ᱮᱭ᱾ কি করছেন? ᱞᱟᱹᱭᱮᱜᱼᱟᱭ ᱡᱮ ᱵᱷᱟᱭᱯᱳᱭ ᱞᱟᱹᱭᱮᱜᱼᱟ ᱡᱮ ᱞᱟᱹᱭᱟ ᱠᱚᱢ ᱡᱮ ᱠᱟᱨᱮᱱᱴ ᱪᱤᱠᱟᱹᱛᱮ ᱪᱟᱞᱟᱣᱮᱱᱟ ᱢᱮᱱᱛᱮ, ᱚᱱᱟ ᱠᱚ ᱞᱟᱹᱭᱟ ᱠᱚᱢ᱾ ᱟᱨ ᱤᱧ ᱥᱟᱞᱟᱜ ᱪᱮᱫ, ᱢᱟᱱᱮ ᱤᱧ ᱫᱚ ᱪᱮᱫ ᱥᱟᱞᱟᱜ ᱫᱟᱠᱟᱧ ᱡᱚᱢᱟ, ᱚᱱᱟ ᱠᱚ ᱞᱟᱹᱭᱮᱜᱼᱟᱭ ᱞᱟᱞ ᱥᱚᱨᱮᱱ, ᱡᱮ ᱤᱧ ᱫᱚ ᱪᱮᱫ ᱥᱟᱞᱟᱜ ᱫᱟᱠᱟᱧ ᱡᱚᱢᱟ ᱛᱮᱦᱮᱧ᱾ ᱛᱮᱦᱮᱧ ᱫᱚ ᱵᱩᱞᱩᱝ ᱥᱟᱞᱟᱜ ᱡᱚᱢ ᱦᱩᱭᱩᱜᱼᱟ ᱟᱨ ᱫᱟᱠᱟ᱾ ᱟᱡ ᱪᱮᱫ ᱥᱟᱞᱟᱜ ᱫᱟᱠᱟᱭ ᱡᱚᱢᱟᱭ, ᱟᱡᱟᱜ ᱩᱛᱩ ᱫᱚ ᱴᱷᱤᱠ ᱫᱚᱦᱚ ᱟᱠᱟᱫ ᱛᱟᱭᱟᱭ, ᱚᱱᱟ ᱠᱚ ᱞᱟᱹᱭᱮᱜᱼᱟᱭ᱾ ᱟᱨ ᱮᱢᱟᱨᱡᱮᱱᱥᱤ ᱱᱚᱰᱮ ᱡᱮᱱᱟᱨᱮᱴᱚᱨ ᱢᱮᱱᱟᱜ ᱜᱮᱭᱟ, ᱟᱫᱚ ᱵᱟᱞᱮ ᱦᱟᱛᱟᱣ ᱠᱟᱜᱼᱟ ᱚᱱᱟ ᱠᱟᱱᱮᱠᱥᱚᱱ ᱫᱚ, ᱡᱮᱱᱟᱨᱮᱴᱚᱨ ᱠᱟᱱᱮᱠᱥᱚᱱ ᱫᱚ ᱵᱟᱞᱮ ᱦᱟᱛᱟᱣ ᱠᱟᱜᱼᱟ, ᱞᱟᱞ ᱥᱚᱨᱮᱱ᱾ ᱟᱪᱪᱷᱟ, JR, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱡᱮᱱᱟᱨᱮᱴᱚᱨ ᱫᱚ ᱠᱟᱱᱮᱠᱥᱚᱱ ᱵᱟᱞᱮ ᱦᱟᱛᱟᱣ ᱠᱟᱜᱼᱟ ᱟᱞᱮ ᱫᱚ᱾ ᱦᱚᱞᱟ ᱫᱚ ᱱᱟᱯᱟᱭ ᱜᱮ ᱪᱟᱞᱟᱣᱮᱱᱟ, ᱵᱟᱴ ᱥᱩᱫᱷᱩ ᱯᱷᱨᱮᱱᱰ ᱠᱚ ᱥᱟᱞᱟᱜ ᱧᱟᱯᱟᱢ ᱠᱚ ᱦᱩᱭᱱᱟ, ᱤᱠᱤᱞ ᱵᱤᱠᱤᱞ ᱠᱷᱟᱹᱞᱤ᱾ ᱟᱪᱪᱷᱟ, ᱱᱤᱨᱚᱡᱽ ᱴᱩᱰᱩ, ᱤᱧ ᱫᱚ ᱳᱭᱮᱥᱴ ᱵᱮᱝᱜᱚᱞ ᱨᱤᱧ ᱠᱟᱹᱱᱟᱹᱧ᱾ हाथ क्या है इसका? चल, हाथ बंद करो। ᱟᱪᱪᱷᱟ, ᱪᱚᱞᱚ᱾ ᱟᱪᱪᱷᱟ, ᱦᱩᱰᱤᱧ ᱦᱟᱹᱠᱩ᱾ ᱱᱟᱯᱟᱭ, ᱩᱱᱠᱩ ᱦᱚᱸ ᱥᱤᱵᱤᱞ ᱜᱮᱠᱚ ᱵᱩᱡᱷᱟᱹᱜᱼᱟ ᱠᱚ᱾ ᱟᱹᱰᱤ ᱴᱷᱤᱠ, ᱡᱩᱫᱤ ᱠᱚᱨᱦᱟ ᱞᱮᱱᱠᱷᱟᱱ, ᱢᱟᱱᱮ ᱪᱮᱫ? মাছ ধরে নেবো? বড় বড় মাছ আছে। ᱥᱟᱯᱷᱟ ᱠᱟᱜ ᱠᱚᱢ ᱡᱚᱢ᱾ ᱥᱚᱱᱤ ᱢᱩᱨᱢᱩ, ᱡᱚᱦᱟᱨ᱾ ᱵᱟᱹᱧ ᱵᱩᱡᱷᱟᱹᱣ ᱞᱮᱜᱼᱟ, ᱥᱚᱱᱤ ᱢᱩᱨᱢᱩ᱾ ᱥᱤᱵᱱᱟᱛᱷ ᱢᱩᱨᱢᱩ, ᱡᱚᱦᱟᱨ ᱜᱮ᱾ ᱥᱚᱝᱠᱚᱨ ᱚᱯᱷᱤᱥᱤᱭᱟᱞ, ᱥᱟᱱᱛᱟᱲ ᱛᱮᱜᱮ ᱛᱚᱧ ᱞᱟᱹᱭᱮᱜᱼᱟ ᱡᱮ ᱦᱩᱰᱤᱧ ᱦᱟᱹᱠᱩ ᱟᱨᱠᱤ, ᱦᱩᱰᱤᱧ ᱦᱟᱹᱠᱩ ᱦᱚᱸᱠᱚ ᱪᱮᱦᱨᱟ ᱜᱮᱠᱚ ᱵᱩᱡᱷᱟᱹᱜᱼᱟ ᱠᱚ, ᱪᱩᱱᱟᱹ ᱯᱩᱴᱷᱤ ᱟᱨᱠᱤ᱾ আমি তো তেলাপিয়া পেয়েছিলাম ছোট। ᱟᱪᱪᱷᱟ, ᱫᱮᱥᱤ ᱵᱟᱱᱫᱟ, ᱱᱚᱣᱟ ᱫᱷᱟᱨᱮ ᱦᱤᱡᱩᱜ ᱢᱮ᱾ ᱫᱮᱥᱤ ᱵᱟᱱᱫᱟ, ᱫᱮᱥᱤ ᱵᱟᱱᱫᱟ, ᱦᱳᱭ, ᱢᱮᱨᱚᱢ ᱠᱚᱫᱚ ᱞᱮ ᱛᱚᱞ ᱟᱠᱟᱫ ᱠᱚᱣᱟ, ᱵᱟᱠᱚ ᱨᱟᱜᱮᱜᱼᱟ ᱚᱱᱟ ᱠᱷᱟᱹᱛᱤᱨ, ᱵᱟᱠᱷᱟᱱ ᱫᱚ ᱨᱟᱜ ᱠᱮᱭᱟ ᱠᱚ᱾ ᱩᱱᱠᱩ ᱦᱚᱸ ᱥᱤᱠᱲᱤᱡ ᱠᱚ ᱡᱚᱢᱮᱫ ᱠᱚᱣᱟ, ᱮᱠᱞᱟ ᱜᱮᱠᱤᱱ ᱵᱩᱡᱷᱟᱹᱣᱮᱫᱼᱟ ᱠᱤᱱ᱾ ᱟᱹᱰᱤ ᱱᱟᱯᱟᱭ ᱠᱟᱛᱷᱟ, ᱦᱟᱹᱠᱩ ᱯᱮ ᱩᱛᱩ ᱟᱠᱟᱫ ᱠᱚᱣᱟ᱾ ᱵᱟᱝᱜᱮ ᱱᱤᱨᱚᱡᱽ ᱴᱩᱰᱩ, ᱫᱟᱠᱟ ᱠᱚᱫᱚ ᱵᱟᱹᱧ ᱡᱚᱢ ᱟᱠᱟᱫᱼᱟ᱾ ᱟᱪᱪᱷᱟ, ᱟᱪᱪᱷᱟ, ᱪᱚᱞᱚ᱾ ᱟᱫᱚ ᱚᱸᱰᱮ ᱯᱮ ᱪᱟᱞᱟᱜᱼᱟ ᱯᱮ, ᱥᱚᱱᱤ ᱢᱩᱨᱢᱩ, ᱡᱟᱦᱟᱸ ᱨᱮ ᱢᱟᱢᱤᱭᱟᱜ ᱟᱨᱠᱤ ᱡᱚᱵ ᱦᱩᱭᱩᱜ ᱠᱟᱱᱟ, ᱚᱸᱰᱮ ᱯᱮ ᱪᱟᱞᱟᱜᱼᱟ᱾ ᱟᱫᱚ ᱥᱚᱱᱤ ᱢᱩᱨᱢᱩ, ᱡᱮ ᱟᱨ ᱦᱚᱭ, ᱱᱚᱰᱮ ᱱᱳᱴ ᱢᱮᱥᱮ ᱫᱩᱥᱴᱩ᱾ ᱴᱷᱟᱹᱠᱩᱨ ᱫᱟ ᱦᱟᱜ ᱯᱷᱳᱱ ᱟᱹᱜᱩᱭ ᱢᱮ᱾ ᱱᱳᱴ ᱢᱮ, ᱦᱮᱸ? ᱡᱚᱦᱟᱨ ᱜᱮ, ᱠᱟᱨᱟᱭ ᱢᱟᱱᱰᱤ᱾ ᱞᱟᱞ ᱥᱚᱨᱮᱱ, ᱚᱠᱟᱭᱮᱱᱟ ᱵᱤᱱ, ᱵᱟᱹᱵᱤᱱ ᱞᱟᱹᱭᱮᱫ ᱫᱚ? ᱵᱟᱝ᱾ ᱵᱟᱝ ᱜᱮ, ᱫᱮᱥᱤ ᱵᱟᱱᱫᱟ ᱵᱟᱹᱞᱤᱧ ᱡᱚᱢ ᱟᱠᱟᱫᱼᱟ ᱱᱤᱛ ᱦᱚᱸ᱾ ᱞᱮᱴ ᱠᱟᱛᱮ ᱟᱯᱮ ᱯᱮ ᱡᱚᱢ ᱠᱮᱜᱼᱟ ᱥᱮ ᱪᱮᱫ ᱫᱮᱥᱤ ᱵᱟᱱᱫᱟ? ᱟᱨ ᱪᱮᱫ ᱯᱮ ᱩᱛᱩ ᱠᱮᱜᱼᱟ ᱛᱮᱦᱮᱧ ᱫᱚ? ᱮ ᱠᱮ ᱚᱯᱷᱤᱥᱤᱭᱟᱞ, ᱡᱚᱦᱟᱨ ᱜᱮ᱾ ᱦᱚᱞᱟᱱᱟᱜ ᱫᱤᱱ ᱪᱮᱫ ᱞᱮᱠᱟ ᱯᱮ ᱠᱟᱴᱟᱣ ᱠᱮᱜᱼᱟ, ᱞᱟᱞ ᱥᱚᱨᱮᱱ? ᱢᱟᱱᱮ ᱪᱮᱫ ᱞᱮᱠᱟ ᱪᱟᱞᱟᱣᱮᱱᱟ? ᱫᱮᱥᱤ ᱵᱟᱱᱫᱟ ᱪᱮᱫ ᱯᱮ ᱩᱛᱩ ᱟᱠᱟᱜᱼᱟ? ᱟᱪᱪᱷᱟ, ᱪᱚᱞᱚ, ᱚᱱᱟ ᱦᱚᱸ ᱱᱟᱯᱟᱭ ᱠᱟᱛᱷᱟ ᱠᱟᱱᱟ᱾ ᱟᱨ কি গান করছি এখন? মামা খুব সুন্দর গান করছে। ᱟᱨ ᱟᱯᱮ ᱥᱮᱱ ᱫᱚ ᱛᱮᱦᱮᱧ ᱫᱚᱭ ᱫᱟᱜ ᱟᱠᱟᱫᱼᱟᱭ ᱥᱮ ᱵᱟᱝ ᱜᱮ, ᱞᱟᱞ ᱥᱚᱨᱮᱱ? ᱚᱵᱚᱥᱥᱳᱭ᱾ ᱮᱠᱡᱟᱢ ᱰᱮᱴ ᱫᱚ ᱪᱮᱫ, ᱛᱤᱥᱚᱜ ᱛᱟᱵᱤᱱ? ᱟᱪᱪᱷᱟ, ᱟᱪᱪᱷᱟ᱾ ᱵᱟᱝᱜᱮ, ᱫᱮᱥᱤ ᱵᱟᱱᱫᱟ ᱵᱟᱝᱜᱮ᱾ ᱠᱟᱨᱟᱭ ᱢᱟᱱᱰᱤ, ᱤᱧ ᱫᱚ ᱱᱟᱯᱟᱭ ᱨᱮᱜᱮ ᱢᱤᱱᱟᱹᱧᱟ᱾ ᱟᱯᱮ ᱠᱚ ᱞᱟᱹᱭ ᱛᱟᱵᱚ ᱯᱮ, ᱪᱮᱫ ᱞᱮᱠᱟ ᱢᱮᱱᱟᱜ ᱯᱮᱭᱟ? ᱠᱟᱨᱟᱭ ᱢᱟᱱᱰᱤ, ᱪᱮᱫ ᱞᱮᱠᱟ ᱢᱮᱱᱟᱜ ᱯᱮᱭᱟ ᱟᱯᱮ ᱠᱚ? ᱟᱪᱪᱷᱟ᱾ ᱟᱪᱪᱷᱟ, ᱱᱤᱛᱚᱜ ᱦᱚᱸ ᱵᱟᱝ ᱦᱩᱭ ᱠᱟᱱᱟ ᱵᱟᱝ? ᱟᱪᱪᱷᱟ, ᱮᱱᱟᱣᱩᱱᱥᱢᱮᱱᱴ᱾ ᱛᱟᱣ ᱥᱚᱢᱵᱷᱚᱵᱚᱛᱚ, ᱛᱟᱣ ᱥᱚᱢᱵᱷᱚᱵᱚᱛᱚ ᱚᱠᱟ ᱢᱟᱥ ᱵᱟ? ᱫᱮᱥᱤ ᱵᱟᱱᱫᱟ, ᱵᱟᱝᱜᱮ, ᱡᱟᱦᱟᱸ ᱠᱟᱛᱷᱟ ᱱᱟᱜ ᱮᱢ ᱞᱟᱹᱭ ᱠᱮᱜᱼᱟ, ᱵᱟᱞᱮ ᱡᱚᱢ ᱜᱮᱭᱟ᱾ ᱥᱚᱝᱠᱚᱨ ᱚᱯᱷᱤᱥᱤᱭᱟᱞ, ᱳᱠᱮ, ᱦᱤᱡᱩᱜ ᱛᱟᱵᱚᱱ ᱵᱤᱱ ᱟᱵᱟᱨ ᱡᱚᱠᱷᱚᱱ ᱴᱟᱭᱤᱢ ᱵᱤᱱ ᱧᱟᱢᱟ᱾ ᱟᱪᱪᱷᱟ, ᱦᱮᱸ, ᱱᱟᱯᱟᱭ ᱨᱮᱜᱮ ᱛᱟᱦᱮᱱ ᱛᱟᱵᱚ ᱯᱮ, ᱠᱟᱨᱟᱭ ᱢᱟᱱᱰᱤ᱾ ᱟᱨ ᱟᱯᱮ ᱚᱱᱛᱮ ᱫᱚᱯᱮ ᱨᱚᱦᱚᱭ ᱪᱟᱵᱟ ᱠᱮᱜᱼᱟ ᱥᱮ ᱵᱟᱝ ᱜᱮ? ᱟᱪᱪᱷᱟ, ᱟᱪᱪᱷᱟ᱾ ᱦᱮᱸ, ᱱᱤᱛ ᱦᱚᱸ ᱥᱚᱢᱚᱭ ᱞᱮᱴ ᱜᱮᱭᱟ ᱱᱟᱜ ᱱᱤᱛ ᱦᱚᱸ, ᱛᱚᱵᱮ ᱦᱩᱭᱩᱜᱼᱟ ᱱᱟᱜ᱾ ᱞᱚᱠᱠᱷᱤᱨᱟᱢ ᱴᱩᱰᱩ, ᱥᱚᱨᱤ, ᱞᱚᱠᱠᱷᱤᱞᱟᱞ ᱴᱩᱰᱩ, ᱵᱟᱝᱜᱮ᱾ ᱡᱚᱢ ᱠᱚᱫᱚ ᱵᱟᱝ ᱦᱩᱭ ᱠᱟᱱᱟ ᱱᱤᱛ ᱦᱚᱸ᱾ ᱟᱯᱮ ᱯᱮ ᱡᱚᱢ ᱠᱮᱜᱼᱟ ᱥᱮ ᱪᱮᱫ? ᱟᱪᱪᱷᱟ, ᱠᱟᱨᱟᱭ ᱢᱟᱱᱰᱤ ᱢᱟ ᱟᱯᱮ ᱢᱟᱯᱮ ᱪᱟᱵᱟ ᱠᱮᱜᱼᱟ, ᱟᱞᱮ ᱢᱟ ᱱᱤᱛ ᱦᱚᱸ ᱵᱟᱞᱮ ᱪᱟᱵᱟ ᱟᱠᱟᱜᱼᱟ᱾ ᱢᱤᱫ ᱫᱷᱟᱣ ᱢᱟᱞᱮ ᱨᱚᱦᱚᱭ ᱠᱮᱜᱼᱟ, ᱨᱚᱦᱚᱭ ᱠᱟᱛᱮ ᱟᱨᱚ ᱫᱩᱥᱨᱟ ᱛᱮ ᱨᱚᱦᱚᱭ ᱦᱩᱭᱩᱜ ᱠᱟᱱ ᱛᱟᱞᱮᱭᱟ᱾ ᱫᱮᱥᱤ ᱵᱟᱱᱫᱟ, ᱱᱚᱣᱟ ᱫᱚ ᱟᱹᱰᱤ ᱯᱟᱨᱥᱚᱱᱟᱞ ᱪᱤᱡᱽ ᱵᱤᱱ ᱠᱩᱞᱤ ᱠᱮᱫᱮᱭᱟ, ᱛᱚ ᱱᱚᱰᱮ ᱫᱚ ᱵᱟᱝ ᱞᱟᱹᱭ ᱜᱟᱱᱚᱜᱼᱟ ᱱᱟᱜ᱾ ᱟᱨ ᱡᱟᱦᱟᱸᱭ ᱠᱚ ᱡᱩᱫᱤ ᱡᱟᱦᱟᱱᱟᱜ ᱜᱮ ᱡᱩᱫᱤ ᱨᱚᱯᱚᱲ ᱥᱟᱱᱟ ᱯᱮᱭᱟ ᱵᱟ ᱠᱩᱠᱞᱤ ᱥᱟᱱᱟ ᱯᱮᱭᱟ, ᱯᱷᱮᱥᱵᱩᱠ ᱨᱮᱱᱟᱜ ᱞᱤᱝᱠ ᱤᱧ ᱮᱢ ᱟᱠᱟᱫᱼᱟ, ᱚᱸᱰᱮ ᱪᱟᱞᱟᱜ ᱠᱟᱛᱮ ᱡᱚᱭᱮᱱᱚᱜ ᱛᱟᱵᱚ ᱯᱮ᱾ ᱛᱚ ᱤᱧ ᱚᱸᱰᱮ ᱡᱚᱛᱚᱴᱟ ᱪᱮᱥᱴᱟᱭᱟᱹᱧ ᱟᱯᱮ ᱯᱷᱩᱞ ᱟᱱᱥᱟᱨ ᱮᱢ ᱨᱮᱱᱟᱜ᱾ ᱥᱤᱞᱤᱢ ᱢᱩᱨᱢᱩ, ᱡᱚᱦᱟᱨ ᱜᱮ᱾ ᱟᱹᱰᱤ ᱫᱤᱱ ᱯᱚᱨ ᱵᱤᱱ ᱦᱮᱡ ᱮᱱᱟ᱾ ᱥᱚᱱᱤ ᱢᱩᱨᱢᱩ, ᱪᱮᱫᱟᱜ ᱵᱤᱱ ᱰᱤᱞᱤᱴ ᱜᱤᱰᱤ ᱠᱟᱜ ᱠᱟᱱᱟ? ᱵᱟᱝ ᱜᱮ, ᱟᱞᱮ ᱫᱚ ᱚᱱᱮᱧ ᱞᱟᱹᱭ ᱠᱮᱫ ᱠᱟᱛᱷᱟ, ᱠᱟᱨᱟᱭ ᱢᱟᱱᱰᱤ ᱱᱤᱛ ᱦᱚᱸ ᱵᱟᱝ ᱜᱮ, ᱟᱨ ᱢᱤᱫ ᱫᱷᱟᱣ ᱠᱟᱛᱮ ᱨᱚᱦᱚᱭ ᱦᱩᱭᱩᱜ ᱠᱟᱱᱟ᱾ ᱚᱵᱚᱥᱥᱳᱭ ᱪᱮᱥᱴᱟ ᱨᱮ ᱛᱟᱦᱮᱱ ᱛᱟᱵᱚ ᱵᱤᱱ, ᱞᱟᱞ ᱥᱚᱨᱮᱱ᱾ ᱦᱳᱭ, ᱥᱤᱢ ᱠᱚᱠᱚ ᱨᱟᱜᱮᱜᱼᱟ ᱠᱚ᱾ ᱱᱩᱠᱩ ᱥᱤᱢ ᱦᱚᱸ ᱠᱷᱟᱹᱞᱤ, ᱢᱟᱱᱮ, ᱨᱟᱜ ᱫᱚ ᱪᱮᱫ, ᱡᱟᱦᱟᱸ ᱡᱟᱭᱜᱟ ᱨᱮ, ᱢᱟᱱᱮ, ᱫᱚᱦᱚ ᱠᱚ ᱛᱟᱦᱮᱸᱫ ᱞᱮ, ᱚᱸᱰᱮ ᱫᱚ ᱟᱫᱚ ᱠᱟᱹᱴᱤᱡ ᱡᱟᱭᱜᱟᱴᱟᱜ ᱥᱮᱫ ᱥᱮᱫ ᱜᱮᱭᱟ, ᱚᱱᱟ ᱠᱷᱟᱹᱛᱤᱨ ᱚᱸᱰᱮ ᱵᱟᱞᱮ ᱫᱚᱦᱚᱭᱮᱫ ᱠᱚᱣᱟ᱾ ᱛᱚ ᱥᱟᱵ ᱥᱟᱵ ᱠᱟᱛᱮ ᱱᱩᱠᱩ ᱫᱚ ᱦᱟᱹᱨᱩᱵ ᱦᱩᱭᱩᱜ ᱠᱟᱱᱟ, ᱚᱱᱟᱛᱮ᱾ ᱦᱳᱭ, ᱠᱟᱨᱟᱭ ᱢᱟᱱᱰᱤ᱾ ᱟᱪᱪᱷᱟ, ᱪᱚᱞᱚ, ᱦᱤᱡᱩᱜ ᱛᱟᱵᱚ ᱵᱤᱱ ᱟᱥᱟᱱᱥᱳᱞ᱾ ᱟᱥᱟᱱᱥᱳᱞ ᱫᱚ ᱵᱟᱹᱧ ᱥᱮᱱ ᱟᱠᱟᱱᱟ, ᱛᱚᱵᱮ ᱟᱥᱟᱱᱥᱳᱞ, ᱫᱩᱨᱜᱟᱯᱩᱨ, ᱱᱚᱣᱟ ᱠᱚᱫᱚ ᱥᱩᱨ ᱥᱩᱨ ᱜᱮ ᱱᱟᱜ ᱤᱧ ᱟᱸᱡᱚᱢ ᱟᱠᱟᱫᱼᱟ᱾ ᱥᱚᱱᱤ ᱢᱩᱨᱢᱩ, ᱫᱮᱥᱤ ᱵᱟᱱᱫᱟ, ᱞᱟᱹᱭ ᱛᱟᱵᱚ ᱵᱤᱱ᱾ ᱫᱮᱥᱤ ᱵᱟᱱᱫᱟ᱾ ᱞᱟᱞ ᱥᱚᱨᱮᱱ, ᱟᱹᱰᱤ ᱜᱟᱱ ᱥᱤᱢ ᱜᱮ ᱢᱮᱱᱟᱜ ᱠᱚᱣᱟ, ᱟᱹᱰᱤ ᱜᱟᱱ ᱜᱮ᱾ ᱮ ᱫᱩᱥᱴᱩ, ᱛᱤᱱᱟᱹᱜ ᱜᱟᱱ ᱥᱤᱢ ᱢᱮᱱᱟᱜ ᱠᱚᱣᱟ ᱞᱟᱹᱭ ᱛᱟᱵᱚ ᱢᱮᱥᱮ? ᱦᱤᱥᱟᱹᱵ ᱟᱠᱟᱫ ᱠᱚᱣᱟᱢ? ᱵᱟᱝ ᱜᱮ᱾ হিসেব করেছি। ᱛᱤᱱᱟᱹᱜ? মোরগ আছে দুটো। তারপর ᱮᱸᱜᱟ ᱠᱚ, ᱦᱚᱯᱚᱱ ᱠᱚ ᱛᱤᱱᱟᱹᱜ ᱢᱮᱱᱟᱜ ᱠᱚᱣᱟ? ওই ছোটগুলো আছে, ওই কালো কালো ছোটগুলো না, তারা 11টি আছে। ᱩᱱᱠᱩ ᱛᱟᱨᱟ 11ᱴᱤ ᱞᱟᱹᱭ ᱠᱮᱜᱼᱟᱭ, ᱟᱨ? তারপর ᱦᱩᱰᱤᱧ মুরগিগুলো বড় তিনটে আছে। ᱮᱸᱜᱟ? ᱮᱸᱜᱟ ᱯᱮᱭᱟ ᱞᱮᱠᱟ ᱢᱮᱱᱟᱜ ᱠᱚᱣᱟ᱾ ᱤᱧ ᱫᱚ ᱵᱟᱹᱧ ᱦᱤᱥᱟᱹᱵ ᱟᱠᱟᱫ ᱠᱚᱣᱟ, ᱛᱚᱵᱮ ᱡᱚᱠᱷᱚᱱ ᱜᱮ ᱵᱟᱦᱨᱮᱢ ᱪᱟᱞᱟᱜᱼᱟ, ᱠᱷᱟᱹᱞᱤ ᱠᱩᱫᱟᱹᱣ ᱟᱹᱜᱩ ᱢᱮᱭᱟ ᱠᱚ, ᱠᱷᱟᱹᱞᱤ ᱡᱚᱢ ᱞᱟᱹᱜᱤᱫ ᱠᱷᱟᱭ ᱠᱷᱟᱭᱚᱜ ᱟᱠᱚ᱾ অনেকগুলো। ᱟᱹᱰᱤ ᱜᱟᱱ ᱜᱮ ᱢᱮᱱᱟᱜ ᱠᱚᱣᱟ, ᱥᱟᱺᱰᱤ ᱠᱚᱦᱚᱸ ᱢᱮᱱᱟᱜ ᱠᱚᱣᱟ, ᱟᱨ ᱡᱟᱦᱟᱸᱭ ᱟᱨ ᱦᱩᱰᱤᱧ ছোটগুলো মোরগ আছে। ওই কালো। 11, ᱢᱟᱱᱮ ᱢᱚᱴᱟᱢᱩᱴᱤ 20 ᱪᱮᱛᱟᱱ ᱨᱮ ᱢᱮᱱᱟᱜ ᱠᱚᱣᱟ᱾ 20র উপরে আছে। ᱨᱟᱠᱮᱥ ᱥᱚᱨᱮᱱ, ᱡᱚᱦᱟᱨ ᱜᱮ᱾ ᱦᱮᱸ, ᱮᱢᱚᱜ ᱟᱞᱮ, ᱪᱮᱫᱟᱜ ᱜᱮ ᱵᱟᱝ ᱜᱮ, ᱞᱟᱞ ᱥᱚᱨᱮᱱ, ᱦᱤᱡᱩᱜ ᱛᱟᱵᱚ ᱯᱮ᱾ নেট অফ করে দিই। ᱛᱚ ᱥᱚᱱᱤ ᱢᱩᱨᱢᱩ ᱦᱤᱡᱩᱜ ᱵᱤᱱ, ᱟᱹᱵᱤᱱ ᱢᱟ ᱨᱟᱭᱰᱟᱨ ᱠᱟᱱᱟ ᱵᱤᱱ ᱛᱚ᱾ ᱟᱨ ᱫᱮᱥᱤ ᱵᱟᱱᱫᱟ ᱵᱟᱝ ᱜᱮ᱾ ᱥᱟᱹᱜᱩᱱ ᱢᱩᱨᱢᱩ ᱡᱚᱦᱟᱨ ᱜᱮ᱾ ᱚᱠᱚᱭᱟᱜ ᱯᱷᱳᱱᱮᱢ ᱥᱟᱵ ᱟᱠᱟᱫᱼᱟ? ᱤᱧᱟᱹᱜ? ᱚᱦᱚᱸ, ᱴᱷᱟᱹᱠᱩᱨ ᱫᱟᱜ ᱥᱟᱵ ᱠᱟᱜ ᱢᱮ᱾ ᱡᱚᱦᱟᱨ ᱜᱮ ᱥᱟᱹᱜᱩᱱ ᱢᱩᱨᱢᱩ, ᱪᱮᱫ ᱞᱮᱠᱟ ᱢᱮᱱᱟᱜ ᱢᱮᱭᱟ? ᱟᱪᱪᱷᱟ, ᱦᱤᱱᱫᱤ ᱞᱟᱵᱷ ᱥᱴᱳᱨᱤ᱾ ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫᱼᱟ᱾ ᱟᱹᱵᱤᱱ ᱫᱚ ᱚᱠᱟ ᱠᱷᱚᱱ ᱵᱤᱱ ᱞᱟᱹᱭᱮᱫᱼᱟ? ᱥᱚᱱᱛᱳᱥ ᱢᱩᱨᱢᱩ, ᱪᱮᱫ ᱵᱤᱱ ᱚᱞ ᱠᱮᱜᱼᱟ? ᱯᱨᱚᱛᱷᱚᱢᱚᱛᱚ ᱵᱟᱹᱧ ᱵᱩᱡᱷᱟᱹᱣ ᱞᱮᱫᱼᱟ᱾ ᱵᱟᱝ ᱜᱮ, ᱩᱱᱠᱩ ᱫᱚ ᱵᱟᱹᱪᱩᱜ ᱠᱚᱣᱟ᱾ ᱞᱟᱞ ᱥᱚᱨᱮᱱ, ᱱᱩᱠᱩ ᱜᱮᱰᱮ ᱠᱚᱫᱚ ᱵᱟᱹᱪᱩᱜ ᱠᱚᱣᱟ, ᱥᱩᱫᱷᱩ ᱥᱤᱢ ᱢᱮᱱᱟᱜ ᱠᱚᱣᱟ᱾ ᱵᱟᱵᱟ ᱢᱤᱫᱴᱟᱝ ᱥᱟᱺᱰᱤ ᱦᱚᱸ ᱢᱮᱱᱟᱜ ᱠᱚᱣᱟ, ᱢᱚᱬᱮ ᱜᱚᱴᱟᱝ ᱞᱮᱠᱟ᱾ ᱟᱵᱵᱟᱥ, ᱡᱚᱦᱟᱨ ᱜᱮ᱾ ᱫᱮᱥᱤ ᱵᱟᱱᱫᱟ ᱵᱟᱝ ᱜᱮ᱾ ᱦᱳᱭ, ᱠᱟᱨᱟᱭ ᱢᱟᱱᱰᱤ᱾ ᱥᱟᱺᱜᱤᱧ ᱜᱮ ᱠᱟᱨᱟᱭ ᱢᱟᱱᱰᱤ᱾ ᱡᱷᱟᱲᱜᱨᱟᱢ ᱠᱷᱚᱱ ᱵᱤᱱ ᱞᱟᱹᱭᱮᱜᱼᱟ, ᱟᱹᱰᱤ ᱱᱟᱯᱟᱭ ᱠᱟᱛᱷᱟ᱾ ᱦᱤᱱᱫᱤ, ᱪᱮᱫ ᱠᱚᱵᱤᱱ ᱪᱤᱠᱟᱹᱭ ᱜᱮᱭᱟ? ᱡᱷᱟᱲᱜᱨᱟᱢ ᱰᱤᱥᱴᱨᱤᱠᱴ ᱵᱟᱝ? ᱟᱪᱪᱷᱟ, ᱥᱚᱱᱛᱳᱥ ᱢᱩᱨᱢᱩ, ᱡᱚᱦᱟᱨ ᱜᱮ, ᱡᱚᱦᱟᱨ ᱜᱮ᱾ ᱥᱟᱹᱜᱩᱱ ᱫᱟᱨᱟᱢ᱾ ᱚᱠᱟ ᱠᱷᱚᱱ ᱵᱤᱱ ᱞᱟᱹᱭᱮᱜᱼᱟ, ᱥᱚᱱᱛᱳᱥ ᱢᱩᱨᱢᱩ? ᱦᱳᱭ, ᱠᱮᱱᱚ ᱠᱤ ᱟᱹᱞᱤᱧᱟᱜ ᱠᱟᱹᱢᱤ ᱜᱮ ᱵᱚᱦᱩᱛ ᱡᱟᱫᱟ ᱜᱮ ᱛᱟᱹᱞᱤᱧᱟ, ᱚᱱᱟ ᱠᱷᱟᱹᱛᱤᱨ ᱩᱱᱟᱹᱜ ᱴᱟᱭᱤᱢ ᱵᱟᱹᱪᱩᱜ ᱛᱟᱹᱞᱤᱧᱟ᱾ ᱫᱮᱥᱤ ᱵᱟᱱᱫᱟ᱾ ᱠᱟᱨᱟᱭ ᱢᱟᱱᱰᱤ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ, ᱳᱭᱮᱥᱴ ᱵᱮᱝᱜᱚᱞ, ᱟᱨ ᱫᱤᱥᱚᱢ ᱚᱲᱟᱜ ᱛᱤᱧ ᱫᱚ ᱩᱲᱤᱥᱥᱟ ᱠᱟᱱ ᱛᱤᱧᱟ, ᱦᱮᱸ ᱥᱮ᱾ ᱴᱷᱤᱠ ᱜᱮᱭᱟ, ᱚᱱᱟ ᱢᱟ ᱥᱚᱱᱤ ᱢᱩᱨᱢᱩ, ᱚᱱᱟ ᱢᱟ ᱱᱟᱯᱟᱭ ᱠᱟᱛᱷᱟ ᱠᱟᱱᱟ᱾ ᱡᱷᱚᱛᱚ ᱦᱚᱲᱟᱜ ᱢᱤᱫᱴᱟᱝ ᱪᱤᱡᱽ ᱛᱟᱦᱮᱱ ᱜᱮ ᱛᱟᱠᱚᱣᱟ, ᱡᱮ ᱯᱟᱨᱥᱚᱱᱟᱞ ᱠᱤᱪᱷᱩ ᱡᱤᱱᱤᱥ, ᱡᱮᱴᱟ ᱟᱹᱵᱤᱱᱟᱜ ᱵᱟᱭᱤᱠ ᱦᱩᱭᱩᱜ ᱠᱟᱱᱟ, ᱢᱤᱫᱴᱟᱝ ᱯᱟᱨᱥᱚᱱᱟᱞ ᱪᱤᱡᱽ ᱠᱟᱱᱟ, ᱚᱱᱟ ᱥᱟᱞᱟᱜ ᱟᱹᱵᱤᱱ ᱥᱚᱝᱡᱩᱠᱛᱚ ᱢᱮᱱᱟᱜ ᱵᱤᱱᱟ᱾ ᱱᱟᱯᱟᱭ ᱠᱟᱛᱷᱟ ᱠᱟᱱᱟ ᱚᱱᱟ ᱢᱟ᱾ ᱛᱚ ᱚᱱᱟ ᱩᱱᱟᱹᱜ ᱵᱟᱭᱤᱠ ᱛᱮᱜᱮ ᱦᱤᱡᱩᱜ ᱵᱤᱱ, ᱨᱟᱭᱰᱟᱨ᱾ ᱟᱪᱪᱷᱟ, ᱥᱚᱱᱛᱳᱥ, ᱦᱟᱡᱟᱨᱤᱵᱟᱜᱽ ᱠᱷᱚᱱ ᱵᱤᱱ ᱞᱟᱹᱭᱮᱜᱼᱟ, ᱡᱷᱟᱲᱠᱷᱚᱸᱰ᱾ ᱪᱚᱞᱚ, ᱵᱟᱹᱧ ᱪᱟᱞᱟᱣ ᱠᱟᱱᱟ ᱤᱧ ᱫᱚ᱾ ᱟᱸᱡᱚᱢ ᱜᱮ ᱟᱸᱡᱚᱢ ᱠᱚᱣᱟᱹᱧ, ᱡᱷᱟᱲᱠᱷᱚᱸᱰ, ᱵᱳᱠᱟᱨᱳ, ᱡᱟᱢᱥᱮᱫᱽᱯᱩᱨ᱾ ᱦᱳᱭ, ᱦᱳᱭ᱾ ᱪᱳᱭᱛᱚᱱᱭᱚ ᱦᱮᱢᱵᱨᱚᱢ, ᱡᱚᱦᱟᱨ ᱜᱮ᱾ ᱵᱟᱝ ᱜᱮ, ᱵᱟᱹᱧ ᱧᱮᱞ ᱟᱠᱟᱫᱼᱟ᱾ ᱞᱟᱞ ᱥᱚᱨᱮᱱ, ᱚᱱᱟ ᱢᱩᱵᱷᱤ ᱫᱚ ᱱᱤᱛ ᱦᱚᱸ ᱟᱹᱣᱨᱤᱧ ᱧᱮᱞᱟ ᱱᱟᱜ᱾ ᱴᱟᱭᱤᱢ᱾ ᱟᱢᱮᱢ ᱧᱮᱞ ᱠᱮᱜᱼᱟ ᱥᱮ ᱪᱮᱫ ᱞᱟᱞ ᱥᱚᱨᱮᱱ? ᱟᱪᱪᱷᱟ, ᱟᱨ ᱛᱤᱱᱟᱹᱜ ᱫᱤᱱ ᱞᱟᱹᱜᱤᱫ ᱠᱟᱹᱢᱤ ᱫᱚᱵᱤᱱ ᱥᱮᱱ ᱟᱠᱟᱱᱟ? ᱦᱤᱱᱫᱤ ᱞᱟᱵᱷ ᱥᱴᱳᱨᱤ᱾ ᱥᱟᱹᱜᱩᱱ ᱢᱩᱨᱢᱩ, ᱡᱚᱦᱟᱨ ᱜᱮ᱾ ᱠᱟᱨᱟᱭ ᱢᱟᱱᱰᱤ, ᱟᱹᱰᱤ ᱟᱹᱰᱤ ᱥᱟᱨᱦᱟᱣ᱾ ᱛᱚᱵᱮ ᱱᱚᱝᱠᱟ ᱜᱮ ᱥᱟᱯᱳᱨᱴ ᱤᱧ ᱛᱟᱵᱚ ᱯᱮ, ᱱᱤᱭᱟᱹ ᱴᱩᱠᱩ ᱜᱤᱧ ᱞᱟᱹᱭᱟ᱾ ᱪᱤᱠᱟᱹᱜ ᱠᱟᱱᱟᱢ? ᱠᱟᱨᱮᱱᱴ ᱠᱟᱹᱴᱤᱡ ᱵᱟᱹᱪᱩᱜ ᱛᱮ ᱚᱱᱟᱜᱮ ᱚᱥᱩᱵᱤᱫᱷᱟ᱾ ᱡᱩᱫᱤ ᱛᱷᱟᱠᱛᱚ ᱱᱟ, ᱛᱟᱦᱞᱮ ᱟᱢᱮ ᱮᱛᱚᱠᱷᱚᱱᱮ ᱜᱷᱩᱢᱤᱭᱮ ᱡᱮᱛᱟᱢ᱾ ᱵᱷᱟᱛ ᱠᱷᱮᱭᱮ᱾ ᱡᱚᱛᱚ ᱦᱚᱲ ᱫᱟᱞᱮᱫ ᱢᱮᱭᱟ ᱠᱚ, ᱮᱜᱮᱨᱮᱫ ᱢᱮᱭᱟ ᱠᱚ, ᱚᱱᱟ ᱵᱟᱢ ᱞᱟᱹᱭ ᱫᱟᱲᱮᱭᱟᱜ ᱠᱟᱱᱟ᱾ কে মারছে? আর কে বা বকছে? ᱢᱩᱵᱷᱤ ᱴᱟᱜ ᱪᱮᱫ ᱞᱮᱠᱟᱱᱟ, ᱞᱟᱞ ᱥᱚᱨᱮᱱ? এটা কত শক্ত। ᱥᱚᱱᱛᱳᱥ ᱢᱩᱨᱢᱩ, ᱟᱹᱞᱤᱧ ᱫᱚ ᱚᱞᱚᱜ ᱫᱚᱞᱤᱧ ᱠᱚᱢᱯᱞᱤᱴ ᱟᱠᱟᱜᱼᱟ, ᱟᱫᱚ ᱵᱟᱝ ᱯᱟᱲᱦᱟᱜ ᱥᱟᱱᱟᱭᱮᱫ ᱞᱤᱧᱟ᱾ ᱛᱤᱱᱟᱹᱜ ᱞᱤᱧ ᱯᱟᱲᱦᱟᱜᱼᱟ? ᱩᱱᱟᱹᱜ ᱜᱟᱱ ᱟᱭᱳ ᱵᱟᱵᱟᱣᱟᱜ ᱴᱟᱠᱟ ᱞᱤᱧ ᱱᱚᱥᱴᱚᱭᱮᱜᱼᱟ ᱠᱷᱟᱹᱞᱤ᱾ এটা খোলো না। ᱪᱮᱫ? কিচ্ছু বের করবে না। ᱱᱚᱰᱮ ᱛᱤᱱᱟᱹᱜ ᱠᱤᱪᱷᱩ ᱢᱮᱱᱟᱜᱼᱟ ᱟᱹᱱᱤᱡ, ᱟᱢ ᱵᱟᱲᱟᱭᱟᱢ? শুধু দেখবো। ᱦᱮᱸ? শুধু দেখবো। ᱢᱮᱡᱤᱠ᱾ ᱪᱳᱠ ᱵᱚᱱᱫᱚ ᱢᱮ, ᱢᱮᱫ ᱡᱟᱹᱯᱤᱫ ᱢᱮ᱾ ᱢᱮᱡᱤᱠ ᱠᱷᱩᱞᱟᱹᱣ ᱮᱱᱟ᱾ এটা তুলো না। ᱥᱩᱱᱤᱞ ᱢᱟᱨᱟᱱᱰᱤ, ᱪᱮᱫ ᱦᱚᱸ ᱜᱮ ᱵᱟᱹᱧ ᱠᱟᱹᱢᱤ ᱜᱮᱭᱟ ᱱᱤᱛᱚᱜ ᱫᱚ᱾ ᱟᱯᱟᱛᱚᱛᱚ ᱟᱯᱮ ᱠᱚ ᱥᱟᱞᱟᱜ ᱱᱚᱜᱼᱚᱭ ᱞᱟᱭᱤᱵᱷ ᱨᱮ ᱢᱤᱱᱟᱹᱧᱟ, ᱤᱭᱩᱴᱤᱭᱩᱵᱽ ᱨᱮ ᱥᱚᱝᱡᱩᱠᱛᱚ ᱢᱤᱱᱟᱹᱧᱟ᱾ ᱚᱱᱟ ᱨᱮ ᱠᱤᱱᱛᱩ ᱟᱹᱰᱤ ᱜᱟᱱ ᱠᱤᱪᱷᱩ ᱯᱩᱭᱥᱟᱹ ᱢᱮᱱᱟᱜᱼᱟ, ᱯᱩᱭᱥᱟᱹ ᱠᱤᱱᱛᱩ ᱟᱯᱮ ᱴᱷᱮᱱ ᱠᱷᱚᱱ ᱜᱤᱧ ᱮᱢᱟ ᱵᱷᱟᱹᱜᱤ ᱴᱷᱤᱠ᱾ ᱞᱟᱞ ᱥᱚᱨᱮᱱ, ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ ᱱᱟᱜ ᱠᱟᱨᱮᱱᱴ ᱛᱤᱨᱮ ᱦᱤᱡᱩᱜᱼᱟ, ᱛᱚᱵᱮ ᱦᱤᱡᱩᱜᱼᱟ ᱱᱤᱭᱟᱹ ᱴᱩᱠᱩᱧ ᱵᱟᱰᱟᱭᱟ᱾ ᱚᱠᱟᱨᱮ ᱦᱚᱭᱛᱳ ᱡᱟᱦᱟᱱᱟᱜ ᱠᱤᱪᱷᱩ ᱯᱨᱚᱵᱞᱮᱢ ᱦᱩᱭ ᱠᱟᱱᱟ᱾ ᱯᱨᱚᱵᱞᱮᱢ ᱠᱤ? ᱦᱮᱸ, ᱯᱨᱚᱵᱞᱮᱢ᱾ ᱢᱟᱥᱟᱭ ᱢᱩᱨᱢᱩ, ᱡᱚᱦᱟᱨ ᱜᱮ᱾ ᱳᱠᱮ ᱠᱟᱨᱟᱭ ᱢᱟᱱᱰᱤ, ᱟᱨᱚ ᱦᱤᱡᱩᱜ ᱛᱟᱵᱚᱱ ᱵᱤᱱ ᱱᱟᱜ ᱡᱚᱠᱷᱚᱱ ᱴᱟᱭᱤᱢ ᱯᱮ ᱧᱟᱢᱟ, ᱦᱮᱸ ᱥᱮ? ᱟᱨ ᱛᱮᱦᱮᱧ ᱱᱚᱣᱟ ᱞᱟᱭᱤᱴ ᱯᱨᱚᱵᱞᱮᱢ ᱠᱷᱟᱹᱛᱤᱨ, ᱚᱱᱟ ᱠᱷᱟᱹᱛᱤᱨ ᱠᱟᱹᱴᱤᱡ ᱚᱥᱩᱵᱤᱫᱷᱟ ᱦᱩᱭᱩᱜ ᱠᱟᱱ ᱛᱤᱧᱟ᱾ ᱟᱨ ᱦᱳᱭ, ᱱᱚᱜᱼᱚᱭ ᱛᱚ ᱮᱢ ᱠᱮᱜᱼᱟᱢ᱾ ᱪᱚᱞᱚ, ᱱᱚᱝᱠᱟᱭ ᱢᱮ, ᱱᱚᱝᱠᱟᱭ ᱢᱮ᱾ ᱦᱮᱸ, ᱱᱤᱝᱠᱟᱹ᱾ ᱱᱤᱝᱠᱟᱹ ᱠᱟᱛᱮ ᱜᱮ᱾ ᱞᱟᱹᱭ ᱫᱟᱹᱧ᱾ ᱥᱩᱱᱤᱞ ᱢᱟᱱᱰᱤ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱨᱤᱧ ᱛᱟᱦᱮᱱ ᱜᱮᱭᱟ᱾ ᱦᱳᱭ᱾ বলো, বলো। ᱴᱷᱤᱠ ᱜᱮᱭᱟ᱾ ᱟᱨ ᱚᱲᱟᱜ ᱫᱚ ᱛᱤᱱᱟᱹᱜ ᱫᱤᱱ ᱵᱟᱫ ᱵᱤᱱ ᱪᱟᱞᱟᱜ ᱜᱮᱭᱟ? ᱦᱮᱸ᱾ এইটা লাগবে, দেখো, এইটা তোমার নিশ্চয়ই। ᱡᱟᱦᱟᱱᱟᱜ ᱪᱮᱫ ᱦᱚᱸ ᱡᱟᱛᱮ ᱟᱞᱚ ᱟᱫᱚᱜ ᱢᱟ᱾ এটা লাগবে কি? ᱵᱟᱝᱜᱮ᱾ ঠিক আছে, আমি নিয়ে নেবো। ᱚᱵᱚᱥᱥᱳᱭ, ᱚᱵᱚᱥᱥᱳᱭ, ᱢᱟᱱᱮ, ᱚᱱᱟ ᱢᱟ ᱚᱵᱚᱥᱥᱳᱭ, ᱡᱷᱚᱛᱚ ᱦᱚᱲᱟᱜ ᱜᱮ ᱢᱤᱫᱴᱟᱝ ᱪᱮᱥᱴᱟ ᱛᱟᱦᱮᱱᱟ, ᱢᱤᱫᱴᱟᱝ মায়ের কাছে রাখতে বললে বলছে যে লাইট করছে, আমি লাইট করে দিচ্ছি। ᱟᱢ ᱵᱟᱵᱟ ᱪᱟᱨᱡᱽ ᱵᱤᱱ ᱪᱟᱵᱟ ᱩᱛᱟᱹᱨ ᱛᱟᱨ ᱞᱟᱹᱜᱤᱫ ᱦᱟᱸᱜ ᱱᱚᱜᱼᱚᱭ ᱧᱮᱞ ᱵᱤᱱ᱾ ᱞᱟᱭᱤᱴ ᱠᱚᱨᱛᱮ ᱵᱚᱞᱞᱚ ᱟᱢᱟᱭ᱾ ᱪᱮᱫᱟᱜ ᱵᱤᱱ ᱪᱟᱨᱡᱽ ᱵᱤᱱ ᱪᱟᱵᱟᱭᱮᱫ ᱛᱟᱭᱟ? ᱮᱱᱟᱝ ᱠᱷᱚᱱ ᱢᱩᱵᱷᱤᱢ ᱧᱮᱞ᱾ ᱮᱱᱟᱝ ᱠᱷᱚᱱᱤᱧ ᱧᱮᱞᱮᱫ ᱨᱮᱦᱚᱸ, ᱤᱧ ᱫᱚ ᱟᱯᱮᱭᱟᱜ ᱪᱮᱫᱟᱜ ᱫᱚᱨᱠᱟᱨ? ᱟᱞᱚᱢ ᱵᱚᱠ ᱵᱚᱠᱚᱜᱼᱟ, ᱟᱞᱚᱢ ᱵᱚᱠ ᱵᱚᱠᱚᱜᱼᱟ ᱟᱫᱚ ᱪᱮᱫ? ᱮᱱᱟᱝ ᱠᱷᱚᱱ ᱟᱯᱮ ᱫᱚᱯᱮ ᱧᱮᱞᱮᱫ ᱫᱚᱯᱮ ᱦᱚᱴᱚᱨ ᱦᱚᱴᱚᱨ ᱛᱮ ᱥᱟᱨᱟ᱾ ᱤᱧ ᱛᱤᱱ ᱜᱷᱟᱹᱲᱤᱡ ᱧᱮᱞ ᱠᱮᱫᱼᱟ? কতক্ষণ? সকাল থেকে দেখতে হচ্ছে, একটা ঘুমোই। ᱦᱳᱭ, ᱮᱞᱟᱣ ᱠᱷᱟᱱ ᱫᱚᱠᱚ ᱚᱵᱚᱥᱥᱳᱭ ᱢᱤᱫᱴᱟᱝ ᱴᱟᱭᱤᱢ ᱛᱟᱦᱮᱱᱟ, ᱡᱮᱴᱟ ᱦᱩᱭᱩᱜ ᱠᱟᱱᱟ, ᱤᱪᱪᱷᱟᱹ ᱢᱮ ᱛᱟᱦᱮᱸ ᱞᱮᱱ ᱛᱤᱧᱟᱹ, ᱡᱮᱴᱟ ᱦᱩᱭᱩᱜ ᱠᱟᱱᱟ PhD ᱴᱟᱜ ᱠᱚᱢᱯᱞᱤᱴ ᱠᱟᱜ ᱟᱹᱧ ᱢᱮᱱᱛᱮ, PhD ᱟᱨ ᱰᱚᱠᱴᱚᱨ ᱱᱤᱭᱟᱹᱴᱟᱜ ᱤᱧ ᱠᱚᱢᱯᱞᱤᱴ ᱠᱮᱭᱟ ᱢᱮᱱᱛᱮ᱾ ᱟᱫᱚ ᱩᱱᱟᱹᱜ ᱢᱚᱱᱮ ᱦᱩᱭᱩᱜ ᱠᱟᱱ ᱛᱤᱧᱟᱹ ᱵᱟᱝ, ᱚᱱᱟ ᱠᱷᱟᱹᱛᱤᱨ ᱵᱟᱹᱧ ᱯᱟᱲᱦᱟᱜ ᱠᱟᱱᱟ᱾ ᱡᱩᱫᱤ ᱚᱲᱟᱜ ᱠᱷᱚᱱ ᱡᱩᱫᱤ ᱞᱟᱹᱭ ᱠᱮᱭᱟ ᱠᱚ ᱡᱮ ᱟᱭᱳ ᱵᱟᱵᱟ ᱛᱟᱹᱠᱤᱱ ᱮᱞᱟᱣ ᱠᱮᱭᱟ ᱠᱤᱱ, ᱛᱟᱦᱞᱮ ᱚᱵᱚᱥᱥᱳᱭ ᱤᱧ ᱯᱟᱲᱦᱟᱣ ᱠᱚᱜ ᱜᱤᱭᱟᱹᱧ ᱞᱟᱞ ᱥᱚᱨᱮᱱ᱾ ᱱᱤᱭᱟᱹ ᱴᱩᱠᱩ ᱵᱟᱨᱭᱟ ᱴᱟᱨᱜᱮᱴ ᱛᱟᱦᱮᱸ ᱞᱮᱱ ᱛᱤᱧᱟᱹ, ᱡᱮ PhD ᱟᱨ ᱰᱚᱠᱴᱚᱨ᱾ ডক্টর যদি পড়ছিল, তাহলে ডক্টরই কেন হলে না? ওই ডক্টর নয়। ᱟᱪᱪᱷᱟ, ᱥᱚᱱᱤ ᱢᱩᱨᱢᱩ, ᱪᱚᱞᱚ᱾ ᱟᱪᱪᱷᱟ, ᱟᱪᱪᱷᱟ, ᱪᱚᱞᱚ ᱥᱚᱱᱤ ᱢᱩᱨᱢᱩ, ᱱᱟᱯᱟᱭ ᱠᱟᱛᱷᱟ ᱠᱟᱱᱟ ᱚᱱᱟ᱾ ᱟᱪᱪᱷᱟ, ᱥᱚᱱᱛᱳᱥ ᱢᱩᱨᱢᱩ, ᱱᱩᱭ ᱫᱚ ᱵᱟᱝᱞᱟ ᱛᱮ ᱨᱚᱲ ᱠᱮᱜᱼᱟᱭ, ᱵᱟᱝᱞᱟ ᱛᱮ ᱨᱚᱲ ᱠᱮᱜᱼᱟᱭ᱾ ᱵᱷᱟᱭᱯᱳ ᱵᱟᱝᱞᱟ ᱛᱮ ᱨᱚᱲ ᱠᱮᱜᱼᱟᱭ ᱚᱱᱟ ᱫᱚ᱾ ᱪᱳᱭᱛᱚᱱᱭᱚ ᱦᱮᱢᱵᱨᱚᱢ, ᱡᱚᱦᱟᱨ ᱜᱮ᱾ ᱮᱭ, ᱪᱮᱫ ᱦᱚᱸ ᱵᱟᱢ ᱤᱭᱟᱹ ᱠᱟᱜᱼᱟ ᱛᱚ? ᱱᱟ᱾ ᱞᱟᱭᱤᱴ ᱛᱮ ᱢᱟᱲᱟᱝ ᱧᱮᱞ ᱢᱮ, ᱵᱟᱠᱷᱟᱱ ᱫᱚ ᱱᱟᱜ ᱞᱟᱝ ᱮᱢᱟᱢᱟ ᱱᱟᱜ ᱵᱷᱟᱹᱜᱤ ᱴᱷᱤᱠ᱾ ᱵᱤᱱᱮᱥ ᱠᱤᱥᱠᱩ, ᱡᱚᱦᱟᱨ ᱜᱮ᱾ ᱦᱳᱭ ᱞᱟᱞ ᱥᱚᱨᱮᱱ, ᱡᱩᱫᱤ ᱱᱚᱝᱠᱟ ᱡᱩᱫᱤ ᱮᱞᱟᱣ ᱠᱮᱭᱟ ᱠᱚ, ᱛᱟᱦᱞᱮ ᱚᱵᱚᱥᱥᱳᱭ ᱯᱟᱲᱦᱟᱣ ᱠᱚᱜ ᱜᱤᱭᱟᱹᱧ ᱯᱟᱪᱮᱫ᱾ ᱥᱚᱱᱤ ᱢᱩᱨᱢᱩ, ᱚᱵᱚᱥᱥᱳᱭ ᱤᱧ ᱦᱚᱸ ᱵᱟᱭᱤᱠ ᱨᱮᱱᱟᱜ ᱫᱚ ᱚᱵᱚᱥᱥᱳᱭ, ᱠᱤᱱᱛᱩ ᱢᱳᱴᱳ ᱵᱞᱚᱜ ᱫᱚ ᱤᱧᱟᱹᱜ ᱤᱪᱪᱷᱟᱹ ᱢᱮᱱᱟᱜ ᱛᱤᱧᱟᱹ, ᱵᱟᱴ ᱵᱟᱭᱤᱠ ᱪᱟᱹᱞᱩ ᱜᱮ ᱱᱤᱛ ᱦᱚᱸ ᱵᱟᱹᱧ ᱴᱷᱤᱠ ᱢᱚᱛᱚ ᱵᱟᱹᱧ ᱪᱟᱹᱞᱩ ᱞᱮᱜᱼᱟ᱾ ᱥᱠᱩᱴᱤ ᱱᱤᱭᱟᱹ ᱠᱚᱫᱚ ᱪᱟᱹᱞᱩᱜ ᱜᱮᱭᱟ, ᱵᱟᱴ ᱢᱮᱱᱟᱜ, ᱢᱟᱱᱮ ᱵᱟᱭᱤᱠ ᱪᱟᱹᱞᱩ ᱫᱚ ᱵᱟᱹᱧ ᱵᱟᱰᱟᱭ ᱜᱮᱭᱟ᱾ ᱥᱟᱭᱞᱮᱱᱴ ᱵᱟᱡᱟᱣ᱾ ᱵᱚᱛᱚᱨᱚᱜ ᱜᱤᱭᱟᱹᱧ ᱚᱱᱟ ᱠᱷᱟᱹᱛᱤᱨ᱾ बाइक चलाना इतना आसान है। एमन बैठेगा, एमन हुन करेगा, एमन चालू करेगा, चले जाएंगे। ᱟᱢᱟᱜ ᱩ ᱵᱚᱱᱫᱚᱭ ᱛᱟᱢ᱾ ᱳᱠᱮ᱾ ᱵᱤᱱᱮᱥ ᱠᱤᱥᱠᱩ, ᱳᱠᱮ᱾ ᱵᱩᱴᱠᱟᱹ ᱵᱟᱹᱵᱩ, ᱡᱚᱦᱟᱨ ᱜᱮ᱾ ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱟᱨ ᱳᱭᱮᱥᱴ ᱵᱮᱝᱜᱚᱞ ᱠᱷᱚᱱ, ᱟᱹᱵᱤᱱ ᱢᱟ ᱡᱷᱟᱲᱠᱷᱚᱸᱰ ᱠᱷᱚᱱ ᱵᱤᱱ ᱞᱟᱹᱭᱮᱜᱼᱟ, ᱯᱷᱟᱥᱴ ᱴᱟᱭᱤᱢ ᱟᱹᱞᱤᱧᱟᱜ ᱞᱟᱭᱤᱵᱷ ᱨᱮᱵᱤᱱ ᱦᱮᱡ ᱮᱱᱟ᱾ ᱳᱠᱮ, ᱳᱠᱮ, ᱤᱱᱰᱤᱭᱟ ᱠᱚ᱾ ᱦᱳᱭ, ᱠᱟᱨ, ᱠᱟᱨ᱾ ᱦᱳᱭ, ᱚᱱᱟᱜᱮ ᱞᱟᱹᱭᱮᱜᱼᱟᱭ ᱞᱟᱞ ᱥᱚᱨᱮᱱ, ᱩᱱᱤ ᱫᱚ ᱟᱹᱰᱤ ᱥᱚᱦᱚᱡᱽ ᱜᱮᱭᱟ, ᱞᱟᱹᱭ ᱜᱚᱫ ᱠᱮᱜᱼᱟᱭ᱾ Hello, hello. ᱥᱩᱫᱷᱩ ᱵᱚᱠ ᱵᱚᱠ, ᱵᱚᱠ ᱵᱚᱠ, ᱪᱟᱯᱟᱨ ᱪᱟᱯᱟᱨ, ᱪᱟᱯᱟᱨ ᱪᱟᱯᱟᱨ ᱨᱮᱜᱮ ᱛᱟᱦᱮᱱᱟᱭ ᱫᱤᱱ ᱥᱟᱨᱟ᱾ ᱚᱠᱚᱭ, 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 ᱚᱠᱚᱭ? ᱮᱠ, ᱫᱩ, ᱛᱤᱱ, ᱪᱟᱨ, ᱯᱟᱸᱪ, ᱪᱷᱚᱭ, ᱥᱟᱛ, ᱟᱴ᱾ ᱟᱪᱪᱷᱟ, ᱨᱚᱧᱡᱚᱱ ᱦᱮᱢᱵᱨᱚᱢ, ᱤᱧ ᱫᱚ ᱱᱟᱯᱟᱭ ᱨᱮᱜᱮ ᱢᱤᱱᱟᱹᱧᱟ᱾ ᱵᱤᱠᱤ ᱢᱟᱹᱡᱷᱤ, ᱥᱟᱹᱜᱩᱱ ᱧᱤᱫᱟᱹ᱾ ᱪᱮᱫ ᱵᱤᱱ ᱞᱟᱹᱭ ᱠᱮᱜᱼᱟ ᱞᱟᱞ ᱥᱚᱨᱮᱱ ᱛᱟᱦᱚᱞᱮ? ᱟᱪᱪᱷᱟ, ᱚᱡᱤᱛ ᱠᱩᱢᱟᱨ ᱦᱟᱸᱥᱫᱟ, ᱟᱹᱞᱤᱧ ᱫᱚ ᱳᱭᱮᱥᱴ ᱵᱮᱝᱜᱚᱞ ᱠᱷᱚᱱ ᱞᱤᱧ ᱞᱟᱹᱭᱮᱜᱼᱟ, ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱ ᱞᱤᱧ ᱞᱟᱹᱭᱮᱜᱼᱟ ᱟᱹᱞᱤᱧ ᱫᱚ᱾ ᱟᱨ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱟᱹᱞᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱ ᱞᱤᱧ ᱞᱟᱹᱭᱮᱜᱼᱟ᱾ ᱟᱪᱪᱷᱟ, ᱪᱮᱫ ᱠᱚᱵᱤᱱ ᱪᱤᱠᱟᱹᱭ ᱜᱮᱭᱟ ᱚᱡᱤᱛ ᱠᱩᱢᱟᱨ ᱦᱟᱸᱥᱫᱟ? ᱟᱨ ᱞᱟᱞ ᱥᱚᱨᱮᱱ, ᱪᱮᱫ ᱮᱢ ᱞᱟᱹᱭ ᱠᱮᱜᱼᱟ? ᱵᱟᱹᱧ ᱵᱩᱡᱷᱟᱹᱣ ᱞᱮᱫᱟ᱾ ᱟᱪᱪᱷᱟ, ᱪᱩᱯᱪᱟᱯ ᱵᱟᱢ ᱛᱟᱦᱮᱸ ᱫᱟᱲᱮᱭᱟᱜ ᱠᱟᱱᱟ? আমি এখানে লাইট করে দিচ্ছি। দা, লাইট করে দিচ্ছি। ᱫᱩ ᱪᱟᱞᱟᱜ ᱢᱮᱥᱮ, ᱚᱠᱟᱨᱮ ᱢᱮᱱᱟᱜ ᱠᱚᱣᱟ ᱟᱢ ᱠᱟᱠᱩ ᱛᱟᱠᱚ, ᱟᱢ ᱟᱭᱳ ᱛᱟᱠᱚ? ᱚᱸᱰᱮ ᱪᱟᱞᱟᱜ ᱢᱮ ᱫᱩ᱾ ᱥᱤᱵᱚᱢ ᱛᱟᱠᱚ ᱯᱷᱳᱱ ᱫᱤᱪᱪᱷᱮ᱾ ᱛᱟ ᱟᱢ ᱦᱚᱸ ᱧᱮᱞ ᱢᱮ᱾ ᱛᱟᱨᱟ, ᱛᱟᱨᱟ, ᱠᱟᱨᱴᱩᱱ ᱫᱮᱠᱷᱪᱮ ᱱᱟ᱾ ᱠᱟᱨᱴᱩᱱ ᱦᱚᱞᱮ ᱛᱚ ᱟᱢᱤ ᱡᱮᱛᱟᱢ, ᱡᱟᱱᱚ? ᱠᱟᱨᱴᱩᱱ ᱠᱤ ᱫᱮᱠᱷᱪᱮ? ᱟᱪᱪᱷᱟ, ᱵᱷᱟᱭᱯᱳ, ᱦᱮᱸ, ᱩᱱᱤ ᱫᱚ ᱥᱚᱵ ᱥᱚᱢᱚᱭ, ᱡᱟᱹᱥᱛᱤ ᱧᱮᱞ ᱟᱠᱟᱫᱮᱭᱟᱹᱧ ᱡᱮ ᱵᱷᱟᱭᱯᱳ ᱡᱟᱹᱥᱛᱤ ᱧᱮᱞ ᱟᱠᱟᱫᱮᱭᱟ᱾ ᱩᱱᱤ ᱫᱚ ᱡᱟᱦᱟᱱᱟᱜ ᱜᱮ ᱢᱤᱫᱴᱮᱱ ᱤᱧᱡᱤᱱᱤᱭᱟᱨᱤᱝ ᱡᱤᱱᱤᱥᱴᱟ ᱩᱱᱤᱭᱟᱜ ᱡᱟᱹᱥᱛᱤ ᱡᱤᱱᱤᱥ, ᱚᱱᱟ ᱱᱚᱞᱮᱡᱽᱴᱟᱜ ᱡᱟᱹᱥᱛᱤᱧ ᱧᱮᱞᱮᱭᱟ, ᱢᱮᱠᱥᱤᱢᱟᱢ ᱴᱟᱭᱤᱢ ᱜᱤᱧ ᱧᱮᱞᱮᱭᱟ᱾ ᱦᱟᱱᱟ ᱪᱤᱠᱟᱹ ᱠᱟᱱᱟ, ᱚᱠᱟ ᱨᱮ ᱪᱮᱫ ᱮ ᱡᱚᱭᱮᱱᱴ ᱟᱭ, ᱚᱱᱮ ᱚᱱᱟ ᱪᱷᱳᱴᱳ ᱪᱷᱳᱴᱳ ᱵᱮᱴᱟᱨᱤ ᱠᱚ ᱵᱟᱝ ᱧᱟᱢᱚᱜ ᱜᱮᱭᱟ, ᱞᱟᱭᱤᱴ ᱨᱮᱱᱟᱜ, ᱤᱭᱟᱹ ᱨᱮᱱᱟᱜ, ᱚᱱᱟ ᱠᱚ ᱡᱩᱫᱤ ᱵᱟᱝ ᱪᱟᱹᱞᱩᱜ ᱠᱷᱟᱱᱮ, ᱩᱱᱤ ᱚᱱᱟ ᱵᱮᱴᱟᱨᱤ ᱟᱹᱜᱩᱭ ᱛᱮ ᱱᱤᱡᱮᱨᱟᱜ ᱞᱟᱭᱤᱴ ᱪᱮᱫ ᱞᱮᱠᱟᱛᱮ ᱡᱩᱞᱩᱜᱼᱟ, ᱚᱱᱟ ᱠᱚ ᱞᱟᱹᱭᱟᱹᱧᱟᱭ ᱡᱮ ᱱᱚᱣᱟ ᱱᱚᱰᱮ ᱤᱭᱟᱹ ᱜᱚᱫ ᱠᱟᱜ ᱛᱤᱧ ᱢᱮ, ᱦᱮᱞᱯᱤᱝ ᱢᱮ ᱠᱟᱹᱡ᱾ ᱱᱤᱭᱟᱹ ᱠᱚ ᱡᱤᱱᱤᱥ ᱡᱟᱹᱥᱛᱤ ᱩᱱᱤᱭᱟᱜ ᱱᱚᱣᱟ ᱡᱤᱱᱤᱥᱴᱟᱜ ᱢᱮᱱᱟᱜ ᱛᱟᱭᱟ ᱵᱷᱟᱭᱯᱳᱣᱟᱜ᱾ সান্তালি করা। ছোট ছোট লাইট গুলো, ওই যে কি লেজার লাইট গুলো, ওইগুলো কি করিস? লেজার লাইট গুলো? যেগুলো খারাপ হয় তার ব্যাটারি খুলে অন্য জায়গায় লাগিয়ে দিই। ᱟᱨ ᱱᱚᱝᱠᱟ, ᱱᱩᱭᱟᱜ ᱱᱚᱝᱠᱟ ᱛᱟᱭ ᱵᱩᱫᱽᱫᱷᱤ᱾ ᱱᱤᱛᱚᱜ ᱦᱚᱸ ᱚᱱᱟ ᱠᱚᱜᱮ ᱠᱚᱨᱟᱣ, ᱱᱤᱛᱚᱜ ᱦᱚᱸ ᱚᱱᱟ ᱠᱚᱜᱮ᱾ ᱚᱠᱟᱨᱮ ᱤᱧ ᱵᱟᱵᱟ, ᱚᱠᱟᱨᱮ ᱪᱮᱫ ᱥᱮᱞᱳᱴᱮᱯ ᱢᱮᱱᱟᱜ ᱟᱹᱱᱤᱡ, ᱚᱠᱟᱨᱮ ᱪᱮᱫ ᱴᱮᱥᱴᱟᱨ, ᱚᱠᱟᱨᱮ ᱥᱠᱨᱩ, ᱚᱱᱟ ᱠᱚ ᱯᱟᱱᱛᱮ ᱯᱟᱱᱛᱮ ᱛᱮ ᱵᱷᱟᱹᱜᱤ ᱵᱷᱟᱹᱜᱤ ᱡᱤᱱᱤᱥ, ᱞᱟᱹᱭᱮᱫᱼᱟᱭ ᱡᱮ ᱠᱳᱱ ᱵᱮᱴᱟᱨᱤ, ᱚᱱᱠᱟ ᱞᱟᱹᱭᱮᱫᱼᱟᱭ᱾ ᱟᱫᱚᱧ ᱢᱮᱛᱟᱭ ᱠᱟᱱᱟ, ᱞᱮᱡᱟᱨ ᱞᱟᱭᱤᱴ ᱨᱮᱱᱟᱜ ᱡᱟᱦᱟᱸ ᱵᱮᱴᱟᱨᱤ ᱠᱚ, ᱚᱱᱟ ᱠᱚ ᱪᱮᱫ ᱮᱢ ᱪᱤᱠᱟᱹᱭ ᱜᱮᱭᱟ, ᱚᱱᱟᱜᱤᱧ ᱢᱮᱛᱟᱭ ᱠᱟᱱᱟ᱾ ᱦᱳᱭ, ᱵᱤᱨᱵᱚᱞ ᱦᱟᱸᱥᱫᱟ, ᱪᱮᱫ ᱤᱧ ᱪᱤᱠᱟᱹᱭᱟ, ᱠᱟᱨᱮᱱᱴ ᱵᱟᱹᱪᱩᱜ ᱟᱠᱟᱫ, ᱚᱱᱟ ᱠᱷᱟᱹᱛᱤᱨ ᱜᱮ ᱱᱚᱝᱠᱟ ᱠᱟᱛᱮ ᱟᱯᱮ ᱠᱚ ᱥᱟᱞᱟᱜ ᱞᱟᱭᱤᱵᱷ ᱠᱚᱨᱟᱣ ᱦᱩᱭᱩᱜ ᱠᱟᱱ ᱛᱤᱧᱟ᱾ ᱦᱳᱭ, ᱦᱳᱭ, ᱨᱟᱡᱩ ᱢᱩᱨᱢᱩ, ᱦᱳᱭ, ᱤᱧ ᱫᱚ ᱢᱩᱨᱢᱩ ᱜᱮ ᱠᱟᱹᱱᱟᱹᱧ, ᱮᱠᱫᱚᱢ ᱢᱩᱨᱢᱩ ᱜᱮ᱾ ᱚᱡᱤᱛ, ᱜᱤᱫᱽᱨᱟᱹ ᱜᱩᱯᱤ, ᱜᱤᱫᱽᱨᱟᱹ ᱜᱩᱯᱤ ᱵᱚᱞᱛᱮ ᱟᱹᱵᱤᱱᱤᱡ ᱜᱤᱫᱽᱨᱟᱹ ᱵᱤᱱ ᱜᱩᱯᱤᱭᱮᱫ ᱠᱚᱣᱟ? ᱨᱟᱡᱩ ᱢᱩᱨᱢᱩ, ᱡᱚᱦᱟᱨ ᱜᱮ᱾ ᱨᱟᱡᱩ ᱢᱩᱨᱢᱩ, ᱚᱠᱟ ᱠᱷᱚᱱ ᱵᱤᱱ ᱞᱟᱹᱭᱮᱫᱼᱟ ᱟᱹᱵᱤᱱ ᱫᱚ? ᱥᱟᱱᱛᱟᱞᱤ ᱠᱚᱲᱟ, ᱡᱚᱦᱟᱨ ᱜᱮ᱾ ᱨᱟᱡᱩ ᱢᱩᱨᱢᱩ, ᱟᱹᱵᱤᱱ ᱫᱚ ᱚᱠᱟ ᱠᱷᱚᱱ ᱵᱤᱱ ᱞᱟᱹᱭᱮᱫᱼᱟ? ᱡᱟᱦᱟᱱᱟᱜ ᱡᱤᱱᱤᱥ ᱜᱮ, ᱛᱟᱨ ᱠᱚᱦᱚᱸ ᱡᱩᱫᱤ, ᱡᱷᱚᱛᱚ ᱜᱮ ᱟᱡᱟᱜ ᱞᱟᱜᱟᱜ ᱛᱟᱭᱟ᱾ ᱡᱷᱟᱲᱠᱷᱚᱸᱰ ᱠᱷᱚᱱ, ᱟᱹᱰᱤ ᱱᱟᱯᱟᱭ ᱠᱟᱛᱷᱟ᱾ ᱱᱩᱭ ᱫᱚ ᱱᱩᱭᱟᱜ ᱱᱚᱣᱟ ᱡᱤᱱᱤᱥ, ᱟᱨ ᱟᱡ ᱵᱟᱵᱟ, ᱟᱡ ᱠᱟᱠᱩ ᱦᱚᱸ ᱚᱱᱟ ᱤᱧᱡᱤᱱᱤᱭᱟᱨᱤᱝ ᱞᱟᱭᱤᱱ ᱨᱮᱜᱮ ᱩᱱᱤᱭᱟᱜ ᱫᱚ ᱡᱟᱹᱥᱛᱤ ᱤᱪᱪᱷᱟᱹ ᱛᱟᱦᱮᱸ ᱞᱮᱱ ᱛᱟᱭᱟ᱾ ᱟᱨ ᱢᱤᱫ ᱦᱚᱲ ᱫᱚ ᱰᱟᱠᱛᱟᱨ, ᱩᱱᱤ ᱫᱚ ᱰᱟᱠᱛᱟᱨ ᱫᱚ ᱟᱫᱚ ᱵᱟᱭ ᱦᱩᱭ ᱫᱟᱲᱮᱭᱟᱫᱟ᱾ আমার বাবা ডাক্তার হতো, আর কাকু ঘোড়ার ডিম কমপ্লিট করলো না তো, কমপ্লিট করলে তো কিছু তো একটা হতো। ᱨᱟᱡᱩ ᱦᱮᱢᱵᱨᱚᱢ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱ᱾ ᱟᱢ ᱪᱮᱫ ᱦᱩᱭᱩᱜ ᱟᱢ ᱥᱮᱬᱟ ᱠᱟᱛᱮ? ᱯᱩᱞᱤᱥ᱾ ᱦᱮᱸ? ᱯᱩᱞᱤᱥ᱾ ᱪᱮᱫ ᱠᱷᱟᱹᱛᱤᱨ? অপরাধীদেরকে ধরবো। ᱦᱮᱸ? চোরদেরকে ধরবো। গাড়ি করে যাবো, বন্দুক থাকবে, এমন পুরো সিংঘমের মতন স্টাইল দেখাবো, পুরো বেরবো, এমন ᱦᱩᱭᱩᱜ ᱠᱟᱱ ᱜᱮᱭᱟ, ᱞᱮᱴ ᱠᱟᱛᱮ ᱦᱩᱭᱩᱜ ᱠᱟᱱᱟ᱾ ᱞᱮᱴ ᱠᱟᱛᱮ ᱞᱟᱞ ᱥᱚᱨᱮᱱ, ᱧᱤᱫᱟᱹ ᱯᱟᱲᱦᱟᱣ ᱦᱩᱭᱩᱜ ᱠᱟᱱ ᱜᱮᱭᱟ᱾ ᱟᱨ ᱟᱢ ᱧᱤᱫᱟᱹᱢ ᱯᱟᱲᱦᱟᱜ ᱠᱟᱱᱟ ᱥᱮ ᱵᱟᱝ ᱜᱮ? আর আমি বড় হয়ে আগে ক্রিকেট খেলবো। বিরাট কোহলি মারবো, পুরো শট। ᱥᱚᱱᱤ ᱢᱩᱨᱢᱩ, ᱵᱟᱝ ᱜᱮ, ᱩᱱᱟᱹᱜ ᱫᱚ ᱵᱟᱹᱧ ᱫᱟᱞᱮ ᱜᱮᱭᱟ ᱱᱩᱭ ᱫᱚ᱾ ᱱᱩᱭ ᱫᱚ ᱡᱷᱚᱛᱚ ᱠᱷᱚᱱᱤᱧ ᱟᱫᱚᱨᱮ ᱜᱮᱭᱟ᱾ ᱱᱩᱭ ᱜᱮ ᱢᱤᱫᱴᱟᱝ ᱜᱤᱫᱽᱨᱟᱹ ᱠᱟᱱᱟᱭ᱾ ᱵᱟᱝ ᱜᱮ, ᱠᱷᱩᱵ ᱮᱠᱴᱟ ᱫᱚ ᱵᱟᱹᱧ ᱫᱟᱞᱮ ᱜᱮᱭᱟ᱾ ᱟᱨ ᱞᱟᱹᱭ ᱢᱮ, ᱡᱷᱚᱛᱚ ᱠᱷᱚᱱ ᱚᱠᱚᱭ ᱠᱩᱥᱤᱭᱟᱢ ᱜᱮᱭᱟ? ᱞᱟᱹᱭ ᱢᱮ, ᱥᱟᱹᱨᱤ ᱠᱟᱛᱷᱟᱢ ᱞᱟᱹᱭᱟ᱾ ᱦᱮᱸ? ᱞᱟᱹᱭ ᱢᱮ, ᱡᱟᱹᱥᱛᱤ ᱥᱚᱯᱤᱝ ᱠᱚ, ᱢᱟᱨᱠᱮᱴ ᱠᱚ, ᱡᱚᱢ ᱠᱚ, ᱚᱠᱚᱭ ᱡᱟᱹᱥᱛᱤ ᱤᱫᱤ ᱢᱮᱭᱟᱭ? ᱢᱚᱪᱟᱛᱮ ᱞᱟᱹᱭ ᱢᱮ᱾ ᱞᱟᱹᱭ ᱢᱮ, ᱯᱷᱨᱮᱱᱰᱥ ᱠᱚ ᱞᱟᱹᱭᱟ ᱠᱚ᱾ ᱞᱚᱜᱚᱱ, ᱞᱚᱜᱚᱱ ᱞᱟᱹᱭᱟ ᱠᱚ᱾ ᱪᱮᱫ ᱞᱮᱠᱟᱢ ᱞᱟᱹᱭᱟ? ᱞᱟᱹᱭ ᱢᱮ ᱞᱚᱜᱚᱱ᱾ ᱟᱪᱪᱷᱟ, ᱚᱡᱤᱛ ᱠᱩᱢᱟᱨ ᱦᱟᱸᱥᱫᱟ, ᱚᱵᱚᱥᱥᱳᱭ ᱟᱹᱜᱩᱭᱟᱹᱧ ᱱᱟ, ᱚᱱᱟ ᱦᱚᱸ ᱞᱟᱹᱭᱟ ᱠᱚ᱾ ᱡᱟᱹᱥᱛᱤ, ᱡᱟᱹᱥᱛᱤ ᱫᱟᱬᱟᱱ ᱚᱠᱚᱭ ᱤᱫᱤ ᱢᱮᱭᱟᱭ? ᱢᱟᱹᱭ᱾ ᱚᱠᱚᱭ ᱤᱫᱤ ᱢᱮᱭᱟᱭ? ᱢᱟᱹᱭ᱾ ᱢᱟᱹᱭ ᱫᱚ ᱚᱠᱚᱭ ᱠᱟᱱᱟᱭ? ᱞᱟᱹᱭ ᱢᱮ, ᱤᱧ᱾ ᱤᱧ᱾ ᱢᱟᱹᱭ ᱠᱟᱛᱮ ᱜᱮ ᱦᱩᱭᱮᱱ ᱜᱮᱭᱟ ᱩᱱᱤ ᱫᱚ᱾ ᱱᱩᱭ ᱫᱚ ᱢᱟᱹᱭ ᱠᱟᱛᱮ ᱜᱮ ᱦᱚᱦᱚᱣᱟᱹᱧ ᱜᱮᱭᱟᱭ, ᱦᱟᱛᱚᱢ ᱠᱟᱛᱮ ᱫᱚ ᱵᱟᱭ ᱦᱚᱦᱚᱣᱟᱹᱧ ᱜᱮᱭᱟᱭ, ᱱᱩᱭ ᱫᱚ ᱢᱟᱹᱭ ᱠᱟᱛᱮ ᱦᱚᱦᱚᱣᱟᱹᱧ ᱜᱮᱭᱟᱭ᱾ ᱛᱚ ᱱᱩᱭ ᱜᱮ ᱡᱟᱹᱥᱛᱤ ᱫᱟᱬᱟᱱ ᱠᱚᱧ ᱤᱫᱤᱭ ᱜᱮᱭᱟ, ᱢᱟᱱᱮ ᱢᱟᱨᱠᱮᱴ ᱠᱚ ᱡᱟᱦᱟᱸ ᱥᱮᱱ ᱜᱮ᱾ ᱟᱨ ᱵᱷᱤᱢᱟ ᱫᱚ ᱱᱩᱭ ᱫᱚ ᱵᱷᱟᱭᱯᱳ ᱠᱟᱱᱟᱭ᱾ ᱱᱚᱨᱢᱟᱞ ᱵᱚᱭ, ᱡᱚᱦᱟᱨ ᱜᱮ᱾ ᱥᱩᱠᱫᱟ ᱦᱮᱢᱵᱨᱚᱢ, ᱡᱚᱦᱟᱨ ᱜᱮ᱾ ᱦᱳᱭ, ᱟᱹᱰᱤ ᱫᱤᱱ ᱯᱚᱨᱮ ᱜᱮ ᱞᱟᱭᱤᱵᱷ ᱨᱮᱵᱤᱱ ᱦᱤᱡᱩᱜ ᱠᱟᱱᱟ᱾ ᱪᱮᱫ ᱞᱮᱠᱟ ᱢᱮᱱᱟᱜ ᱵᱤᱱᱟ? ᱟᱪᱪᱷᱟ, ᱪᱮᱫ ᱥᱟᱵᱡᱮᱠᱴ ᱤᱧ ᱯᱟᱲᱦᱟᱜ ᱠᱟᱱᱟ? ᱞᱟᱞ ᱥᱚᱨᱮᱱ᱾ ᱱᱤᱛᱚᱜ ᱟᱯᱟᱛᱚᱛᱚ ᱡᱮᱱᱟᱨᱮᱞ ᱱᱚᱞᱮᱡᱽ ᱜᱤᱧ ᱯᱟᱲᱦᱟᱜ ᱠᱟᱱᱟ ᱱᱟᱜ᱾ ᱟᱨ ᱞᱟᱞ ᱥᱚᱨᱮᱱ᱾ ᱟᱪᱪᱷᱟ, ᱪᱚᱞᱚ, ᱱᱟᱯᱟᱭ ᱨᱮᱜᱮ ᱛᱟᱦᱮᱱ ᱛᱟᱵᱚ ᱯᱮ᱾ ᱥᱩᱠᱫᱟ ᱦᱮᱢᱵᱨᱚᱢ, ᱟᱨ ᱪᱮᱫ ᱠᱚᱵᱤᱱ ᱪᱤᱠᱟᱹᱭᱮᱫᱼᱟ ᱱᱤᱛᱚᱜ ᱫᱚ? ᱟᱞᱚᱢ ᱤᱠᱤᱞ ᱵᱤᱠᱤᱞᱚᱜᱼᱟ, ᱪᱮᱫᱟᱜ ᱞᱟᱹᱭ ᱢᱮᱥᱮ, ᱩᱫᱽᱜᱟᱹᱨᱚᱜ ᱠᱟᱱᱟᱢ, ᱪᱮᱫ ᱞᱮᱠᱟ ᱧᱮᱞᱮᱫ ᱟᱢ? ᱡᱚᱞ ᱠᱷᱮᱭᱟ ᱥᱮ᱾ General knowledge. Topic ᱫᱚ ᱱᱤᱭᱟᱹ ᱜᱮ ᱱᱟ, ᱡᱮᱴᱟ ᱡᱮᱱᱟᱨᱮᱞ ᱱᱚᱞᱮᱡᱽ ᱡᱟᱹᱥᱛᱤ, ᱡᱮᱴᱟ ᱦᱩᱭᱩᱜ ᱠᱟᱱᱟ ᱨᱚᱥᱟᱭᱚᱱ ᱵᱤᱫᱽᱫᱟ᱾ ᱟᱨ ᱱᱚᱨᱢᱟᱞ ᱵᱚᱭ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱪᱮᱫ ᱦᱚᱸ ᱵᱟᱝ ᱜᱮ, ᱥᱩᱠᱫᱟ ᱦᱮᱢᱵᱨᱚᱢ᱾ ᱪᱚᱞᱚ, ᱟᱨ ᱚᱱᱛᱮ ᱫᱚ ᱪᱮᱫ ᱞᱮᱠᱟ ᱚᱭᱮᱫᱟᱨ? ᱦᱳᱭ, ᱚᱱᱮᱧ ᱞᱟᱹᱭ ᱠᱮᱜᱼᱟ, ᱨᱚᱥᱟᱭᱚᱱ ᱵᱤᱫᱽᱫᱟ, ᱨᱚᱥᱟᱭᱚᱱ ᱵᱤᱫᱽᱫᱟ ᱡᱟᱦᱟᱸ ᱦᱩᱭᱩᱜ ᱠᱟᱱᱟ, ᱡᱤᱠᱮ ᱢᱟ ᱢᱟᱱᱮ ᱡᱮᱱᱟᱨᱮᱞ ᱱᱚᱞᱮᱡᱽ ᱢᱚᱫᱽᱫᱷᱮ ᱨᱮ ᱡᱟᱹᱥᱛᱤ ᱨᱚᱥᱟᱭᱚᱱ ᱵᱤᱫᱽᱫᱟ, ᱚᱱᱟᱜᱮ ᱡᱟᱦᱟᱸ ᱠᱚ ᱞᱟᱹᱭᱮᱫ ᱫᱚ ᱱᱟ, ᱪᱮᱫ ᱠᱚ ᱞᱟᱹᱭᱟ, ᱨᱚᱥᱟᱭᱚᱱ, ᱡᱟᱹᱥᱛᱤ ᱥᱟᱭᱮᱱᱥ ᱨᱮᱱ ᱥᱴᱩᱰᱮᱱᱴ ᱜᱮ ᱡᱟᱹᱥᱛᱤ ᱠᱚ ᱵᱟᱲᱟᱭᱟ ᱱᱟᱜ ᱨᱚᱥᱟᱭᱚᱱ ᱵᱤᱫᱽᱫᱟ ᱫᱚ᱾ ᱟᱸᱜᱚᱵ ᱠᱮᱫ ᱫᱚᱢ᱾ কখন কারেন্ট আসবে আর কখন পা ঝুলিয়ে ঘুমাবো। ᱟᱪᱪᱷᱟ᱾ ᱤᱢᱟ, ᱟᱢ ᱡᱟᱦᱟᱸ ᱠᱟᱛᱷᱟᱢ ᱞᱟᱹᱭ ᱠᱮᱜᱼᱟ ᱱᱟ, ᱤᱢᱟ, ᱚᱱᱠᱟ ᱫᱚ ᱵᱟᱹᱧ ᱯᱟᱲᱦᱟᱜ ᱠᱟᱱᱟ᱾ ᱚᱱᱠᱟ ᱫᱚ ᱵᱟᱹᱧ ᱯᱟᱲᱦᱟᱜ ᱠᱟᱱᱟ, ᱞᱟᱞ ᱥᱚᱨᱮᱱ, ᱟᱢ ᱪᱮᱫ ᱞᱮᱠᱟᱱᱟᱜ ᱮᱢ ᱞᱟᱹᱭ ᱟᱹᱫᱤᱧᱟ? ᱡᱷᱚᱛᱚ ᱢᱤᱠᱥ ᱠᱚᱨᱟ ᱢᱮᱱᱟᱜᱼᱟ ᱟᱹᱱᱤᱡ᱾ ᱫᱷᱮᱱᱟ ᱦᱮᱢᱵᱨᱚᱢ, ᱡᱚᱦᱟᱨ ᱜᱮ᱾ ᱦᱮᱸ, ᱵᱷᱤᱢᱟ ᱫᱟ᱾ ᱡᱮᱴᱟ ᱚᱱᱟ, ᱪᱮᱫ ᱤᱧ ᱞᱟᱹᱭᱟ, ᱥᱟᱫᱷᱟᱨᱚᱱ, ᱦᱮᱸ, ᱦᱩᱭᱩᱜ ᱜᱮᱭᱟ, ᱦᱩᱭᱩᱜ ᱜᱮᱭᱟ᱾ ᱢᱤᱠᱥ ᱠᱚᱨᱟ ᱛᱟᱦᱮᱱ ᱜᱮᱭᱟ ᱛᱚ, ᱢᱤᱠᱥ ᱠᱚᱨᱟ ᱛᱟᱦᱮᱱ ᱜᱮᱭᱟ, ᱞᱟᱞ ᱥᱚᱨᱮᱱ, ᱢᱤᱠᱥ ᱠᱚᱨᱟ ᱛᱟᱦᱮᱱ ᱜᱮᱭᱟ᱾ ᱦᱳᱭ, ᱟᱞᱟᱜᱽ ᱫᱚ ᱟᱞᱟᱜᱽ ᱜᱮ ᱠᱟᱱᱟ, ᱵᱟᱴ ᱟᱞᱟᱜᱽ ᱠᱟᱱᱟ᱾ ᱥᱟᱭᱮᱱᱥ ᱨᱮᱱᱟᱜ ᱚᱠᱟ ᱥᱟᱵᱡᱮᱠᱴ ᱴᱟᱜ ᱤᱧ ᱞᱟᱹᱭᱟᱢᱟ, ᱡᱮᱴᱟ ᱦᱩᱭᱩᱜ ᱠᱟᱱᱟ ᱯᱨᱚᱯᱟᱨᱞᱤ ᱯᱩᱨᱟᱹ ᱥᱟᱭᱮᱱᱥ ᱦᱚᱸ ᱵᱟᱝ ᱠᱟᱱᱟ, ᱚᱱᱟ ᱡᱤᱱᱤᱥᱴᱟᱜ ᱤᱧ ᱞᱟᱹᱭᱮᱜᱼᱟ ᱱᱟᱜ᱾ ᱤᱧᱟᱹᱜ ᱟᱪᱪᱷᱟ, ᱥᱚᱱᱤ ᱢᱩᱨᱢᱩ ᱚᱱᱠᱟ ᱞᱟᱹᱭ ᱛᱟᱦᱮᱸᱫ᱾ ভালো হয়েছে, ঠিক সময় এসেছে। হ্যাঁ, এসেছে, এসেছে। লাইট অফ করে দাও। ᱞᱟᱥᱴ ᱯᱷᱤᱱᱤᱥ ᱨᱮ, ᱢᱟᱱᱮ 10 ᱢᱤᱱᱤᱴ ᱞᱟᱭᱤᱵᱷ ᱥᱴᱟᱨᱴ ᱨᱮ ᱛᱚᱠᱷᱚᱱ ᱪᱟᱞᱟᱣ ᱠᱟᱱᱟ ᱟᱨ ᱱᱤᱛᱚᱜ᱾ ᱮᱢᱟᱭ ᱢᱮ ᱯᱷᱳᱱ, ᱠᱷᱟᱹᱞᱤ ᱯᱷᱳᱱ, ᱯᱷᱳᱱ᱾ ᱚᱱᱟ ᱠᱟᱛᱷᱟᱧ ᱞᱟᱹᱭᱮᱜᱼᱟ ᱱᱟᱜ, ᱞᱟᱞ ᱥᱚᱨᱮᱱ᱾ ᱦᱮᱸ ᱫᱟᱫᱟ, ᱦᱤᱡᱩᱜ ᱢᱮ ᱱᱟᱜ ᱟᱨᱚ᱾ ᱱᱚᱨᱢᱟᱞ ᱵᱚᱭ, ᱤᱧᱟᱹᱜ ᱯᱩᱨᱟᱹ ᱧᱩᱛᱩᱢ ᱫᱚ ᱯᱷᱮᱥᱵᱩᱠ ᱨᱮᱱᱟᱜ ᱞᱤᱝᱠ ᱤᱧ ᱮᱢ ᱟᱠᱟᱫᱼᱟ, ᱯᱩᱨᱟᱹ ᱚᱸᱰᱮ ᱡᱚᱭᱮᱱᱚᱜ ᱛᱟᱵᱚ ᱢᱮ, ᱯᱩᱨᱟᱹ ᱯᱷᱩᱞ ᱰᱤᱴᱮᱞᱥ ᱢᱮᱱᱟᱜᱼᱟ ᱟᱹᱱᱤᱡ᱾ ᱦᱳᱭ, ᱚᱱᱟ ᱡᱮᱱᱟᱨᱮᱞ ᱱᱚᱞᱮᱡᱽ ᱢᱟᱱᱮ ᱦᱤᱥᱴᱨᱤ, ᱠᱟᱨᱮᱱᱴ ᱮᱯᱷᱮᱭᱟᱨᱥ, ᱤᱠᱳᱱᱚᱢᱤ, ᱦᱳᱭ, ᱱᱤᱭᱟᱹ ᱠᱚ ᱢᱮᱱᱟᱜᱼᱟ ᱟᱹᱱᱤᱡ᱾ ᱡᱮᱱᱟᱨᱮᱞ ᱱᱚᱞᱮᱡᱽ ᱨᱮ, ᱦᱮᱸ, ᱦᱤᱥᱴᱨᱤ, ᱵᱟᱫ ᱵᱟᱹᱠᱤ ᱡᱤᱠᱮ ᱠᱚᱦᱚᱸ ᱢᱮᱱᱟᱜ ᱜᱮᱭᱟ ᱡᱮᱱᱟᱨᱮᱞ ᱱᱚᱞᱮᱡᱽ ᱨᱮᱦᱚᱸ᱾ ᱡᱤᱠᱮ, ᱡᱮᱱᱟᱨᱮᱞ ᱱᱚᱞᱮᱡᱽ ᱡᱮᱴᱟᱢ ᱞᱟᱹᱭᱮᱫᱼᱟ ᱱᱟᱜ ᱟᱨᱠᱤ᱾ कनेक्ट हो गया, क्या करोगे? ᱤᱧ ᱫᱚ ᱨᱚᱥᱟᱭᱚᱱ ᱵᱤᱫᱽᱫᱟ ᱴᱟᱜ ᱠᱟᱹᱴᱤᱡ ᱯᱟᱲᱦᱟᱣ ᱦᱩᱭᱩᱜ ᱠᱟᱱ ᱛᱤᱧᱟᱹ᱾ ᱥᱟᱱᱛᱟᱞᱤ ᱢᱩᱨᱢᱩ, ᱥᱚᱨᱤ, ᱥᱚᱱᱛᱳᱥ ᱢᱩᱨᱢᱩ, ᱦᱮᱸ᱾ ᱦᱳᱭ, ᱦᱳᱭ, ᱠᱮᱢᱮᱥᱴᱨᱤ ᱠᱟᱱᱟ᱾ ᱡᱮᱦᱮᱛᱩ ᱤᱧ ᱫᱚ ᱱᱤᱭᱟᱹ ᱴᱩᱠᱩᱧ ᱵᱟᱲᱟᱭᱟ ᱱᱟ ᱡᱮ ᱡᱮᱴᱟ ᱵᱷᱟᱭ ᱛᱟᱠᱚ ᱠᱚ ᱯᱟᱲᱦᱟᱣ ᱠᱟᱱᱟ, ᱠᱮᱢᱮᱥᱴᱨᱤ, ᱵᱟᱭᱳᱞᱚᱡᱤᱠᱮᱞ, ᱢᱮᱛᱷᱟᱢᱮᱴᱤᱠᱥ, ᱛᱟᱨᱯᱚᱨᱮ, আমার বাবার ফোনে দেখছি যে আমার বাবারা ভূত বইয়ে চেক আপ করাও। ᱚᱸᱰᱮ ᱠᱷᱚᱱᱟᱜ ᱫᱚᱢ ᱫᱟᱹᱲ ᱦᱮᱡ ᱮᱱᱟ᱾ ভয় পাচ্ছি। অত বেশি দেখছি না বড় হয়ে। ᱥᱚᱱᱛᱳᱥ ᱢᱩᱨᱢᱩ᱾ ᱠᱤᱪᱷᱩ ᱥᱚᱨᱴ ᱴᱚᱯᱤᱠᱥ ᱢᱮᱱᱟᱜᱼᱟ ᱟᱹᱱᱤᱡ, ᱡᱮᱴᱟ ᱯᱩᱨᱟᱹᱴᱟ ᱤᱧ ᱫᱚ ᱩᱱᱟᱹᱜ, ᱚᱱᱟ ᱫᱚ, ᱡᱮᱴᱟ ᱦᱩᱭᱩᱜ ᱠᱟᱱᱟ ᱠᱮᱢᱮᱥᱴᱨᱤ ᱨᱮ ᱩᱱᱟᱹᱜᱴᱟ ᱤᱧᱟᱹᱜ ᱱᱚᱞᱮᱡᱽ ᱵᱟᱹᱪᱩᱜ ᱛᱤᱧᱟᱹ, ᱵᱟᱴ ᱯᱟᱲᱦᱟᱣ ᱨᱮᱱᱟᱜ ᱠᱟᱛᱷᱟᱧ ᱯᱟᱲᱦᱟᱣ ᱠᱟᱜ ᱞᱮᱜᱮ, ᱡᱮᱴᱩᱠᱩ ᱡᱮᱱᱟᱨᱮᱞ ᱱᱚᱞᱮᱡᱽ ᱨᱮ ᱢᱚᱫᱽᱫᱷᱮ ᱡᱮᱴᱩᱠᱩ ᱟᱨᱠᱤ ᱦᱮᱡ ᱫᱟᱲᱮᱭᱟᱜᱼᱟ, ᱤᱱᱟᱹ ᱴᱩᱠᱩ ᱜᱮ᱾ ᱢᱤᱫᱴᱟᱝ ᱠᱚᱥᱪᱮᱱ ᱛᱟᱦᱮᱱ ᱜᱮᱭᱟ, ᱢᱟᱱᱮ ᱥᱚᱨᱴ ᱠᱚᱥᱪᱮᱱ ᱜᱮ, ᱩᱱᱟᱹᱜ ᱫᱚ ᱵᱟᱝ, ᱩᱱᱟᱹᱜ ᱫᱚ ᱡᱚᱴᱤᱞ ᱨᱮᱫᱚ ᱵᱟᱹᱧ ᱪᱟᱞᱟᱜᱼᱟ᱾ ᱩᱱᱟᱹᱜ ᱯᱟᱲᱦᱟᱣ ᱞᱮᱱᱠᱷᱟᱱ ᱵᱚᱦᱚᱜ ᱠᱚᱦᱚᱸ ᱠᱟᱹᱢᱤ ᱵᱟᱭ ᱮᱢ ᱛᱤᱧᱟᱹ᱾ ᱵᱟᱹᱧ ᱚᱯᱷ ᱠᱟᱜᱼᱟ᱾ ᱥᱚᱨᱤ᱾ ᱤᱱᱟᱹᱜᱮ ᱤᱧ ᱫᱮᱠᱷᱟᱣ ᱟᱢᱟ ᱱᱟ, ᱤᱧ ᱵᱷᱮᱡᱟ ᱟᱢᱟᱹᱧ᱾ ᱵᱷᱮᱡᱟ ᱟᱢᱟᱹᱧ ᱱᱟᱜ᱾ ᱱᱚᱣᱟ ᱥᱟᱭᱮᱱᱥ ᱫᱚ ᱤᱧᱟᱹᱜ ᱫᱚ ᱠᱷᱩᱵ ᱮᱠᱴᱟ ᱤᱱᱴᱟᱨᱮᱥᱴ ᱵᱟᱹᱱᱩᱜ ᱛᱤᱧᱟᱹ, ᱵᱟᱴ ᱯᱟᱲᱦᱟᱣ ᱦᱩᱭᱩᱜ ᱠᱟᱱᱟ ᱱᱤᱡᱮᱨᱟᱜ ᱠᱟᱹᱢᱤ ᱠᱷᱟᱹᱛᱤᱨ᱾ ᱢᱟ ᱞᱟᱜᱤᱭᱮ ᱫᱟ ᱛᱚ ᱫᱮᱠᱷᱤ ᱱᱤ᱾ ᱟᱪᱪᱷᱟ, ᱱᱚᱨᱢᱟᱞ ᱵᱚᱭ, ᱟᱹᱰᱤ ᱱᱟᱯᱟᱭ ᱠᱟᱛᱷᱟ ᱠᱟᱱᱟ ᱱᱤᱭᱟᱹ ᱢᱟ᱾ ᱪᱚᱞᱚ, ᱵᱚᱭᱦᱟ ᱠᱟᱱ ᱜᱮᱭᱟ ᱵᱚᱱ, ᱟᱨ ᱤᱧ ᱦᱚᱸ ᱢᱩᱨᱢᱩ ᱜᱮ ᱠᱟᱹᱱᱟᱹᱧ᱾ ᱫᱨᱳᱯᱚᱫᱤ ᱫᱮᱵᱤ, ᱡᱚᱦᱟᱨ ᱜᱮ, ᱚᱠᱟ ᱠᱷᱚᱱ ᱵᱤᱱ ᱞᱟᱹᱭᱮᱜᱼᱟ? ᱦᱚᱸ, ᱚᱵᱚᱥᱥᱳᱭ᱾ ᱥᱚᱱᱤ ᱢᱩᱨᱢᱩ, ᱵᱟᱝᱜᱮ, ᱵᱟᱭᱤᱠ ᱨᱮ ᱡᱟᱦᱟᱸᱭ ᱚᱠᱚᱭ ᱴᱷᱤᱠ ᱢᱚᱛᱚ ᱢᱮᱱᱴᱮᱱᱮᱱᱥ ᱠᱟᱛᱮ ᱪᱟᱹᱞᱩ ᱫᱟᱲᱮᱭᱟᱜᱼᱟᱭ, ᱞᱟᱹᱭᱟᱹᱧ ᱡᱮ ᱵᱟᱝᱜᱮ, ᱠᱳᱱᱳ ᱠᱷᱟᱨᱟᱯ ᱫᱚ ᱵᱟᱝ ᱠᱟᱱᱟ᱾ ᱵᱟᱴ ᱟᱹᱰᱤ ᱜᱟᱱ ᱜᱮ ᱢᱮᱱᱟᱜ ᱠᱚᱣᱟ ᱡᱮ ᱟᱹᱰᱤ ᱜᱟᱱ ᱟᱭᱳ ᱵᱟᱵᱟ ᱨᱤᱱ ᱡᱟᱦᱟᱸᱭ ᱥᱮᱬᱟ ᱥᱮᱬᱟ ᱚᱲᱟᱜ ᱨᱤᱱ ᱦᱚᱯᱚᱱ ᱮᱨᱟ ᱥᱮ ᱦᱚᱯᱚᱱ ᱠᱚ ᱢᱮᱱᱟᱜ ᱠᱚᱣᱟ, ᱩᱱᱠᱩ ᱦᱚᱸ ᱟᱹᱰᱤ ᱜᱟᱱ ᱜᱮᱠᱚ ᱯᱷᱩᱨᱛᱤ ᱜᱮᱭᱟ ᱠᱚ᱾ ᱛᱚ ᱩᱱᱠᱩᱣᱟᱜ ᱚᱵᱚᱥᱛᱷᱟ ᱦᱚᱸ ᱢᱤᱫ-ᱢᱤᱫᱴᱟᱝ ᱠᱤᱱᱛᱩ ᱟᱹᱰᱤ ᱠᱷᱟᱨᱟᱯ ᱜᱮᱭᱟ᱾ ᱟᱪᱪᱷᱟ, ᱛᱚ ᱫᱷᱚᱱᱛᱮᱨᱟᱥ ᱨᱮ ᱵᱟᱝ? ᱪᱚ᱾ इधर लगा दो ना। ᱱᱟᱯᱟᱭ ᱨᱮᱜᱮ ᱢᱤᱱᱟᱹᱧᱟ, ᱜᱩᱨᱟᱭ᱾ ᱟᱯᱮ ᱠᱚ ᱪᱮᱫ ᱞᱮᱠᱟ ᱢᱮᱱᱟᱜ ᱯᱮᱭᱟ? ᱪᱮᱫ? ᱵᱟᱝᱜᱮ, ᱵᱟᱝᱜᱮ, ᱚᱱᱟ ᱧᱮᱞᱮᱫ ᱟᱢ ᱛᱚ ᱱᱚᱰᱮ ᱨᱟᱹᱯᱩᱫ ᱠᱟᱱᱟ ᱪᱮᱫ ᱞᱮᱠᱟ? ᱟᱜᱤᱥᱛᱟᱱ ᱵᱮᱥᱨᱟ, ᱵᱟᱝᱜᱮ, ᱡᱚᱢ ᱠᱚᱫᱚ ᱵᱟᱝ ᱦᱩᱭᱩᱜ ᱠᱟᱱᱟ᱾ ᱟᱯᱮ ᱠᱚᱯᱮ ᱡᱚᱢ ᱠᱮᱜᱼᱟ ᱥᱮ ᱪᱮᱫ? ᱞᱟᱞ ᱥᱚᱨᱮᱱ, ᱡᱟᱦᱟᱸ ᱡᱤᱱᱤᱥ ᱤᱧ ᱯᱟᱲᱦᱟᱜ ᱠᱟᱱ ᱛᱟᱦᱮᱸᱫ, ᱛᱚ ᱚᱱᱟ ᱡᱤᱱᱤᱥ ᱤᱧ ᱟᱢᱤᱧ ᱵᱷᱮᱡᱟ ᱟᱢᱟ ᱱᱟᱜ᱾ ᱵᱟᱝᱜᱮ, ᱟᱢᱟᱜ ᱠᱚᱥᱪᱮᱱ ᱫᱚ ᱤᱧ ᱫᱚ ᱵᱟᱹᱧ ᱤᱜᱱᱳᱨᱮᱜᱼᱟ᱾ ᱟᱨᱮ ᱢᱟ᱾ ᱞᱟᱞ ᱥᱚᱨᱮᱱ, ᱤᱧ ᱫᱚ ᱟᱢᱟᱜ ᱠᱚᱥᱪᱮᱱ ᱵᱟᱹᱧ ᱤᱜᱱᱳᱨᱮᱜᱼᱟ, ᱦᱮᱸ ᱥᱮ? ᱟᱨᱮ ᱜᱮᱞᱮ ᱡᱟᱣ ᱱᱟ, ᱟᱥᱚ᱾ ᱵᱟᱹᱧ ᱤᱜᱱᱳᱨᱮᱜᱼᱟ᱾ বলছি গেলে যাও, এখানে ঝামেলা করছে। ᱦᱟᱱᱮ, ᱵᱟᱝ ᱦᱩᱭᱩᱜ ᱠᱟᱱᱟ᱾ ᱤᱜᱱᱳᱨ ᱠᱚᱫᱚ ᱵᱟᱹᱧ ᱤᱜᱱᱳᱨᱮᱜᱼᱟ, ᱞᱟᱞ ᱥᱚᱨᱮᱱ᱾ ᱢᱮᱛᱟᱜ ᱢᱤᱭᱟᱹᱧ ᱛᱚ ᱡᱮ ᱤᱧ ᱵᱷᱮᱡᱟᱢ ᱠᱟᱹᱱᱟᱹᱧ ᱱᱟᱜ ᱡᱟᱦᱟᱸ ᱡᱤᱱᱤᱥ ᱤᱧ ᱯᱟᱲᱦᱟᱜ ᱠᱟᱱᱟ᱾ ᱮᱠᱮ ᱛᱮᱦᱚᱸ ᱤᱧᱟᱹᱜ ᱥᱟᱵ ᱚᱱᱟ ᱠᱚᱫᱚ ᱵᱟᱹᱧ ᱜᱮᱛᱟ᱾ ᱵᱟᱝ ᱜᱮ᱾ ᱪᱮᱫ ᱮᱢ ᱪᱤᱠᱟᱹᱭᱟ, ᱠᱟᱨᱮᱱᱴ ᱟᱯ ᱰᱟᱣᱩᱱᱚᱜ ᱠᱟᱱᱟ, ᱵᱤᱨᱚᱠᱛᱚ ᱜᱮ ᱠᱷᱟᱹᱞᱤᱢ ᱵᱩᱡᱷᱟᱹᱣᱟ ᱮᱱᱟᱝ ᱠᱷᱚᱱ᱾ ᱵᱟᱠᱷᱟᱱ ᱫᱚ ᱦᱤᱡᱩᱜ ᱠᱷᱟᱱ ᱦᱤᱡᱩᱜ ᱢᱮ, ᱪᱟᱞᱟᱜ ᱠᱷᱟᱱ ᱪᱟᱞᱟᱜ ᱢᱮ᱾ ᱟᱨ ᱱᱚᱨᱢᱟᱞ ᱵᱚᱭ, ᱦᱮᱸ, ᱵᱟᱰᱟᱭ ᱜᱤᱭᱟᱹᱧ ᱱᱟᱥᱮ ᱜᱮ, ᱡᱟᱹᱥᱛᱤ ᱫᱚ ᱵᱟᱹᱧ ᱵᱟᱰᱟᱭ ᱜᱮᱭᱟ, ᱦᱮᱸ ᱥᱮ? আচ্ছা, আচ্ছা, যাচ্ছি, যাচ্ছি। আর ঝামেলা পড়লো তো। ᱢᱮᱲᱦᱮᱫ ᱥᱟᱠᱚᱢ, ᱟᱪᱪᱷᱟ, ᱥᱟᱠᱚᱢ ᱨᱮ ᱪᱮᱫ ᱠᱷᱟᱹᱛᱤᱨ, ᱠᱤ ᱵᱚᱞᱚ ᱨᱮ? ᱥᱩᱠᱫᱟ ᱦᱮᱢᱵᱨᱚᱢ, ᱢᱮᱲᱦᱮᱫ ᱥᱟᱠᱚᱢ ᱨᱮ ᱯᱮᱭᱟ ᱜᱟᱨ ᱪᱮᱫ ᱠᱷᱟᱹᱛᱤᱨ ᱛᱟᱦᱮᱱᱟ? ᱩᱱᱟᱹᱜ ᱫᱚ ᱵᱟᱹᱧ ᱵᱟᱰᱟᱭᱟ, ᱟᱨ ᱟᱭᱳ ᱵᱟᱵᱟ ᱛᱟᱹᱠᱤᱱ ᱦᱚᱸ ᱵᱟᱹᱧ ᱠᱩᱞᱤ ᱟᱠᱟᱫ ᱠᱤᱱᱟ ᱱᱟᱜ, ᱛᱚᱵᱮ ᱠᱩᱠᱞᱤ ᱦᱩᱭᱩᱜᱼᱟ᱾ ᱟᱨ ᱡᱩᱫᱤ ᱟᱹᱵᱤᱱ ᱵᱤᱱ ᱵᱟᱰᱟᱭ ᱠᱷᱟᱱ, ᱚᱵᱚᱥᱥᱳᱭ ᱞᱟᱹᱭ ᱛᱟᱵᱚ ᱵᱤᱱ᱾ ᱟᱨ ᱡᱟᱦᱟᱸᱭ ᱠᱚᱯᱮ ᱵᱟᱰᱟᱭᱟ ᱱᱚᱣᱟ ᱞᱟᱭᱤᱵᱷ ᱨᱮ, ᱥᱩᱠᱫᱟ ᱦᱟᱸᱥᱫᱟᱭ ᱞᱟᱹᱭᱮᱫᱼᱟ ᱡᱮ ᱢᱮᱲᱦᱮᱫ ᱥᱟᱠᱚᱢ ᱨᱮ ᱯᱮᱭᱟ ᱜᱟᱨ ᱪᱮᱫ ᱠᱷᱟᱹᱛᱤᱨ ᱛᱟᱦᱮᱱ ᱜᱮᱭᱟ? ᱡᱩᱫᱤ ᱯᱮ ᱞᱟᱹᱭ ᱫᱟᱲᱮᱭᱟᱜ ᱠᱷᱟᱱ ᱠᱟᱹᱴᱤᱡ ᱞᱟᱹᱭ ᱛᱟᱵᱚ ᱯᱮ᱾ ᱦᱚᱸ, ᱦᱚᱭᱛᱚ ᱱᱤᱭᱟᱹ ᱠᱷᱟᱹᱛᱤᱨ ᱡᱚᱠᱷᱚᱱ ᱢᱮᱲᱦᱮᱫ ᱥᱟᱠᱚᱢ ᱢᱟ ᱮᱠᱢᱟᱛᱨᱚ ᱡᱟᱦᱟᱸᱭ ᱵᱟᱯᱞᱟ ᱠᱚ, ᱤᱧᱟᱹᱜ ᱡᱮᱴᱩᱠᱩᱭ ᱞᱟᱹᱭᱮᱜᱼᱟ ᱱᱟᱜ, ᱵᱟᱯᱞᱟ ᱨᱮ ᱟᱨᱠᱤ ᱡᱮᱢᱚᱱ ᱠᱚ ᱵᱟᱯᱞᱟᱜ ᱟᱠᱚ, ᱛᱚ ᱛᱚᱠᱷᱚᱱ ᱢᱟ ᱱᱤᱭᱟᱹ ᱴᱩᱠᱩ ᱜᱤᱧ ᱵᱟᱰᱟᱭᱟ, ᱡᱚᱠᱷᱚᱱ ᱡᱮ ᱚᱱᱮ ᱡᱮ ᱥᱤᱸᱫᱩᱨᱟᱭ ᱫᱚᱭ, ᱯᱮ ᱫᱷᱟᱣ ᱜᱮ ᱠᱤᱱᱛᱩ ᱥᱤᱸᱫᱩᱨ ᱦᱚᱸ ᱥᱤᱸᱫᱩᱨᱮᱭᱟᱭ᱾ ᱛᱚ ᱚᱱᱟ ᱠᱷᱟᱹᱛᱤᱨ ᱯᱟᱪᱮᱫ, ᱚᱱᱟ ᱢᱮᱲᱦᱮᱫ ᱥᱟᱠᱚᱢ ᱨᱮ ᱯᱮᱭᱟ ᱜᱟᱨ ᱪᱮᱫ ᱠᱷᱟᱹᱛᱤᱨ ᱛᱟᱦᱮᱱᱟ? ᱢᱮᱲᱦᱮᱫ ᱥᱟᱠᱚᱢ ᱨᱮ? ᱦᱳᱭ᱾ ᱵᱟᱝᱟ, ᱪᱮᱫ ᱠᱷᱟᱹᱛᱤᱨ ᱢᱮᱲᱦᱮᱫ ᱥᱟᱠᱚᱢ ᱨᱮ ᱯᱮᱭᱟ ᱜᱟᱨ ᱛᱟᱦᱮᱱᱟ? কিসের জন্য জিজ্ঞাসা করেছে? ᱟᱨ ᱤᱧ ᱫᱚ ᱪᱤᱠᱟᱹᱛᱤᱧ ᱵᱟᱲᱟᱭᱟ? ᱜᱟᱨ ᱫᱚ ᱯᱮᱭᱟ ᱜᱟᱨ ᱫᱚ ᱢᱟᱱᱮ ᱟᱪᱪᱷᱟ᱾ ᱚᱱᱟ ᱚᱞᱚᱝᱜᱚ ᱠᱟᱛᱮ ᱟᱞᱚᱭ ᱪᱟᱞᱟᱜ ᱢᱟ, ᱚᱱᱟ ᱥᱟᱠᱚᱢ ᱨᱮᱱᱟᱜ ᱚᱞᱚᱝᱜᱚ ᱠᱟᱛᱮ ᱵᱟᱭ ᱪᱟᱞᱟᱜ᱾ ᱥᱟᱠᱚᱢ ᱨᱮᱱᱟᱜ ᱪᱷᱤᱛᱟᱹ ᱡᱮᱢᱚᱱᱮ ᱫᱟᱜ ᱟᱫᱮᱭᱟ, ᱦᱮᱸ᱾ ᱚᱱᱟ ᱨᱮᱱᱟᱜ ᱥᱟᱠᱚᱢ ᱫᱚ ᱫᱟᱜ ᱫᱚ ᱛᱟᱦᱮᱱᱟ ᱡᱮ ᱚᱱᱟ ᱚᱞᱚᱝᱜᱚ ᱠᱟᱛᱮ ᱟᱡ ᱵᱟᱭ ᱪᱟᱞᱟᱜᱼᱟ᱾ ᱚ, ᱢᱮᱲᱦᱮᱫ ᱥᱟᱠᱚᱢ ᱛᱩᱫ ᱠᱟᱛᱮ ᱡᱟᱛᱮ ᱟᱞᱚ ᱪᱟᱞᱟᱜ ᱢᱟᱭ, ᱤᱱᱟᱹᱴᱟᱜ᱾ ᱚᱞᱚᱝᱜᱚ ᱢᱟᱱᱮ ᱚᱱᱟ ᱟᱡ ᱪᱮᱫ ᱠᱟᱛᱮᱧ ᱞᱟᱹᱭᱟᱢ ᱠᱟᱱᱟ? ᱚᱞᱚᱝᱜᱚ ᱠᱟᱛᱮ ᱫᱚ ᱵᱟᱹᱧ ᱵᱩᱡᱷᱟᱹᱣ ᱦᱚᱪᱚ ᱫᱟᱲᱮᱭᱟᱫᱟ᱾ ᱚᱱᱱᱚ ᱥᱚᱢᱚᱭ ᱵᱩᱡᱷᱟᱹᱣ ᱟᱢᱟ, ᱵᱟᱹᱧ ᱵᱩᱡᱷᱟᱹᱣ ᱦᱚᱪᱚ ᱫᱟᱲᱮᱭᱟᱫᱟ᱾ ᱴᱷᱤᱠ ᱟᱪᱷᱮ, ᱩᱭᱦᱟᱹᱨ ᱢᱮᱱᱟᱜ᱾ ᱛᱚ ᱤᱧ ᱱᱤᱭᱟᱹ ᱴᱩᱠᱩᱧ ᱵᱟᱲᱟᱭᱟ ᱡᱮ ᱡᱟᱦᱟᱸᱭ ᱵᱟᱯᱞᱟ ᱠᱟᱱᱟ ᱠᱚ ᱪᱮ, ᱚᱱᱟ ᱜᱮ ᱛᱟᱠᱚ ᱟᱠᱚᱣᱟᱜ ᱥᱨᱤᱛᱤ ᱫᱚ, ᱡᱮ ᱵᱟᱝᱟ ᱡᱮ ᱵᱟᱯᱞᱟ ᱠᱟᱱᱟ ᱠᱚ ᱥᱮ ᱪᱮᱫ᱾ ᱥᱨᱤᱛᱤ ᱢᱟ ᱚᱱᱟᱜᱮ ᱛᱟᱦᱮᱱᱟ, ᱠᱤᱱᱛᱩ ᱢᱟᱱᱤᱥ ᱢᱟᱱᱰᱤ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱟᱨᱮ ᱤᱧ ᱚᱠᱟᱧ ᱵᱟᱰᱟᱭᱟ ᱛᱚ ᱤᱧ ᱫᱚ ᱚᱱᱟ ᱜᱮᱛᱚᱧ ᱞᱟᱹᱭᱟ, ᱚᱱᱟ ᱠᱷᱚᱱ ᱵᱟᱹᱲᱛᱤ ᱫᱚ ᱵᱟᱹᱧ ᱵᱟᱰᱟᱭᱟ ᱥᱮ᱾ ᱟᱪᱪᱷᱟ, ᱪᱚᱞᱚ, ᱚᱱᱮ ᱫᱟᱨᱟ ᱛᱤᱱᱟᱹᱜ ᱠᱮᱢᱨᱟ ᱞᱟᱜᱟᱜᱼᱟ? ᱡᱷᱚᱛᱚ ᱦᱚᱲ ᱠᱚ ᱞᱟᱹᱭᱮᱜᱼᱟ ᱠᱚ, ᱞᱟᱞ ᱥᱚᱨᱮᱱ ᱦᱚᱸ ᱞᱟᱹᱭᱮᱜᱼᱟᱭ᱾ ᱟᱨ ᱵᱟᱝ ᱜᱮ, ᱡᱚᱢ ᱠᱚᱫᱚ ᱵᱟᱝ ᱦᱩᱭ ᱠᱟᱱᱟ᱾ ᱚᱵᱚᱥᱥᱳᱭ ᱠᱮᱢᱮᱨᱟ ᱢᱟ ᱞᱟᱜᱟᱜ ᱠᱟᱱ ᱜᱮᱭᱟ, ᱵᱟᱴ ᱚᱱᱠᱟ ᱠᱮᱢᱮᱨᱟ ᱦᱚᱸ ᱵᱷᱟᱹᱜᱤ ᱛᱟᱦᱮᱸ ᱫᱚᱨᱠᱟᱨ, ᱦᱮᱸ ᱥᱮ? ᱛᱚᱵᱮ ᱜᱮ ᱢᱟᱱᱮ ᱢᱚᱴᱳ ᱵᱞᱚᱜᱟᱨ ᱦᱚᱸ ᱟᱹᱰᱤ ᱱᱟᱯᱟᱭᱚᱜᱼᱟ, ᱟᱨ ᱵᱟᱭᱤᱠ ᱛᱮᱦᱚᱸ ᱵᱞᱚᱜ ᱮᱢ ᱛᱮᱭᱟᱨ ᱫᱟᱲᱮᱭᱟᱜᱼᱟ᱾ ᱪᱚᱞᱚ, ᱤᱧ ᱫᱚ ᱩᱱᱟᱹᱜ ᱫᱚ ᱵᱟᱝ᱾ ᱥᱩᱨᱮᱥ, ᱩᱱᱟᱹᱜ ᱜᱮ ᱚᱲᱟᱜ ᱩᱛᱟᱹᱨ ᱦᱮᱡ ᱩᱛᱟᱹᱨᱚᱜ ᱵᱤᱱ᱾ ᱱᱟᱯᱟᱭ ᱨᱮᱜᱮ ᱢᱤᱱᱟᱹᱧᱟ᱾ ᱥᱨᱤᱢᱚᱞ ᱵᱮᱥᱨᱟ᱾ ᱱᱚᱨᱢᱟᱞ ᱵᱚᱭ ᱵᱟᱹᱧ ᱵᱩᱡᱷᱟᱹᱣ ᱞᱮᱜᱼᱟ᱾ ᱴᱷᱟᱠᱩᱨ ᱢᱩᱨᱢᱩ, ᱡᱚᱦᱟᱨ ᱜᱮ᱾ ᱟᱪᱪᱷᱟ, ᱡᱟᱦᱟᱸᱭ ᱠᱚ ᱛᱮᱦᱮᱧ ᱞᱟᱭᱤᱵᱷ ᱨᱮᱯᱮ ᱛᱟᱦᱮᱸ ᱠᱟᱱᱟ, ᱟᱹᱰᱤ ᱟᱹᱰᱤ ᱥᱟᱨᱦᱟᱣ᱾ ᱟᱨ ᱤᱧᱟᱹᱜ ᱴᱟᱭᱤᱢ ᱟᱨ ᱚᱠᱛᱚ ᱦᱚᱸ ᱪᱟᱵᱟᱭᱮᱱ ᱛᱤᱧᱟ, ᱛᱚᱵᱮ ᱱᱮᱠᱥᱴ ᱵᱷᱤᱰᱤᱭᱳ ᱨᱮᱱᱟᱜ ᱥᱳᱱᱤ ᱨᱮᱱᱟᱜ ᱯᱨᱟᱭᱤᱥ ᱴᱟᱜ ᱡᱟᱹᱥᱛᱤ ᱜᱮᱭᱟ ᱥᱮ? ᱞᱟᱞ ᱥᱚᱨᱮᱱ᱾ ᱡᱚᱦᱟᱨ ᱜᱮ ᱡᱷᱚᱛᱚ ᱠᱚᱜᱮ, ᱤᱧᱟᱹᱜ ᱴᱟᱭᱤᱢ ᱚᱠᱛᱚ ᱪᱟᱵᱟᱭᱮᱱᱟ, ᱛᱚᱵᱮ ᱱᱮᱠᱥᱴ ᱮᱯᱤᱥᱳᱰ ᱨᱮ ᱟᱵᱟᱨ ᱛᱟᱦᱮᱱᱟᱹᱧ ᱱᱟᱜ᱾ ᱛᱚ ᱛᱮᱦᱮᱧ ᱫᱚ ᱴᱟᱴᱟ, ᱵᱟᱭ ᱵᱟᱭ, ᱡᱷᱚᱛᱚ ᱠᱚᱜᱮ ᱥᱩᱥᱛᱷᱚ ᱟᱨ ᱥᱟᱥᱛᱷᱚ ᱛᱟᱦᱮᱱ ᱛᱟᱵᱚ ᱯᱮ, ᱦᱮᱸ ᱥᱮ? ᱳᱠᱮ᱾ ᱚᱠᱟᱨᱮ?